ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨᱥᱩ ᱢᱩᱨᱢᱩᱣᱟᱜ ᱥᱟᱶᱛᱮᱱ ᱠᱚᱣᱟᱜ ᱡᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱟᱹᱰᱤ ᱩᱨᱤᱡ ᱱᱤᱨᱟᱹᱭ ᱛᱟᱞᱟᱛᱮ ᱞᱳᱠᱥᱚᱵᱷᱟ ᱵᱟᱪᱷᱱᱟᱣ ᱨᱮᱱᱟᱜ ᱛᱮᱥᱟᱨ ᱠᱷᱮᱯ ᱨᱮ ᱛᱮᱦᱮᱧ 10 ᱜᱚᱴᱟᱝ ᱯᱚᱱᱚᱛ ᱟᱨ ᱢᱤᱫᱴᱤᱡ ᱛᱟᱞᱢᱟ ᱥᱟᱥᱮᱛ ᱴᱚᱴᱷᱟ ᱨᱮ 93 ᱜᱚᱴᱟᱝ ᱴᱷᱟᱶ ᱨᱮ ᱵᱷᱳᱴ ᱟᱛᱟᱝ ᱦᱩᱭᱩᱜ ᱠᱟᱱᱟ᱾ ᱱᱚᱣᱟ ᱠᱷᱮᱯ ᱨᱮ ᱜᱩᱡᱽᱨᱟᱴ ᱨᱮᱱᱟᱜ 26 ᱜᱚᱴᱟᱝ ᱴᱷᱟᱶ ᱨᱮᱱᱟᱜ ᱥᱟᱱᱟᱢ ᱴᱷᱟᱶ ᱨᱮ, ᱠᱚᱨᱱᱟᱴᱚᱠ ᱨᱮᱱᱟᱜ 14, ᱢᱚᱦᱟᱨᱟᱥᱴᱨᱚ ᱨᱮ 11 ᱜᱚᱴᱟᱝ, ᱩᱛᱛᱚᱨ ᱯᱨᱚᱫᱮᱥ ᱨᱮᱱᱟᱜ 10, ᱢᱚᱫᱽᱫᱷᱚ ᱯᱨᱚᱫᱮᱥ ᱨᱮᱱᱟᱜ ᱤᱨᱟᱹᱞ ᱜᱚᱴᱟᱝ, ᱪᱷᱚᱛᱤᱥᱜᱚᱲ ᱨᱮᱱᱟᱜ ᱮᱭᱟᱭ ᱜᱚᱴᱟᱝ, ᱵᱤᱦᱟᱨ ᱨᱮ ᱢᱚᱬᱮ ᱜᱚᱴᱟᱝ, ᱯᱚᱪᱷᱤᱢ ᱵᱟᱝᱞᱟ ᱟᱨ ᱟᱥᱟᱢ ᱨᱮᱱᱟᱜ ᱯᱩᱱᱭᱟᱹ ᱠᱟᱛᱮ, ᱜᱳᱣᱟ ᱨᱮ ᱵᱟᱨᱭᱟ, ᱫᱟᱫᱨᱟ ᱱᱟᱜᱟᱨ ᱦᱟᱵᱷᱮᱞᱤ ᱟᱨ ᱫᱟᱢᱚᱱ ᱟᱨ ᱫᱤᱵᱽ ᱨᱮᱱᱟᱜ ᱢᱤᱫᱴᱤᱡ ᱠᱟᱛᱮ ᱴᱷᱟᱶ ᱨᱮ ᱵᱷᱳᱴ ᱟᱛᱟᱝᱚᱜ ᱠᱟᱱᱟ᱾ ᱯᱚᱪᱷᱤᱢ ᱵᱟᱝᱞᱟ ᱨᱮᱭᱟᱜ ᱯᱩᱱᱭᱟᱹ ᱴᱷᱟᱶ ᱨᱮ ᱜᱩᱴ 334 ᱜᱚᱴᱟᱝ ᱠᱳᱢᱯᱟᱱᱤ ᱛᱟᱞᱢᱟ ᱯᱷᱟᱹᱫ ᱥᱟᱶᱛᱮ ᱥᱚᱱᱛᱚᱨ ᱟᱠᱟᱫ ᱠᱚᱣᱟ ᱠᱚ 12,601 ᱠᱳᱢᱯᱟᱱᱤ ᱯᱚᱱᱚᱛ ᱯᱩᱞᱤᱥ᱾ ᱨᱟᱹᱥᱤᱭᱟᱹ ᱠᱚᱣᱟᱜ ᱛᱟᱹᱞᱠᱟᱹ ᱨᱮ ᱢᱮᱱᱟᱜ ᱠᱚᱣᱟ ᱵᱤᱡᱮᱯᱤ ᱨᱤᱱᱤᱡ ᱚᱢᱤᱛ ᱥᱟᱦᱟ, ᱢᱚᱱᱥᱩᱠᱷ ᱢᱟᱱᱰᱟᱵᱤᱭᱟ, ᱡᱳᱛᱤᱨᱟᱢᱚᱭ ᱥᱤᱱᱫᱷᱤᱭᱟ, ᱯᱨᱚᱦᱞᱟᱫ ᱡᱳᱥᱤ, ᱥᱤᱵᱨᱟᱡᱽ ᱥᱤᱝ ᱪᱳᱣᱦᱟᱱ, ᱵᱟᱥᱩᱨᱟᱡᱽ ᱵᱳᱢᱵᱟᱭ, ᱥᱨᱤ ᱨᱩᱯᱟ ᱢᱤᱛᱨᱚ ᱪᱳᱣᱫᱷᱩᱨᱤ ᱟᱨ ᱠᱷᱚᱜᱮᱱ ᱢᱩᱨᱢᱩ᱾ ᱠᱚᱝᱜᱨᱮᱥ ᱨᱮᱱ ᱫᱤᱜᱽᱵᱤᱡᱚᱭ ᱥᱤᱝ, ᱢᱩᱨᱛᱟᱡᱟ ᱦᱳᱥᱮᱱ, ᱤᱥᱟ ᱠᱷᱟᱱ ᱪᱳᱣᱫᱷᱩᱨᱤ ᱟᱨ ᱢᱩᱥᱛᱟᱠ ᱟᱞᱚᱢ᱾ ᱚᱱᱟ ᱵᱮᱜᱚᱨ ᱛᱨᱤᱱᱢᱩᱞ ᱠᱚᱝᱜᱨᱮᱥ ᱨᱮᱱ ᱯᱨᱚᱥᱩᱱ ᱵᱮᱱᱟᱨᱡᱤ, ᱥᱟᱦᱱᱟᱡᱽ ᱟᱞᱤ, ᱨᱟᱭᱥᱟᱱ, ᱟᱵᱩ ᱛᱟᱦᱮᱨ ᱠᱷᱟᱱ ᱟᱨ ᱠᱷᱟᱞᱤᱞᱩᱨ ᱨᱟᱦᱢᱟᱱ, ᱠᱚᱸᱭ ᱜᱟᱛᱟᱠ ᱨᱮᱱ ᱥᱤᱯᱤᱟᱭᱮᱢ ᱨᱟᱹᱥᱤᱭᱟᱹ ᱢᱚᱦᱚᱢᱢᱚᱫᱽ ᱥᱮᱞᱤᱢ, ᱥᱚᱢᱟᱡᱽᱵᱟᱫᱤ ᱯᱟᱨᱴᱤ ᱨᱮᱱ ᱰᱤᱢᱯᱚᱞ ᱡᱟᱫᱚᱵ, ᱮᱱᱥᱤᱯᱤ ᱨᱮᱱᱤᱡ ᱥᱚᱨᱚᱫ ᱯᱟᱣᱟᱨ ᱥᱟᱶ ᱥᱩᱯᱨᱤᱭᱟ ᱥᱩᱞᱮ ᱮᱢᱟᱱ᱾ ᱚᱠᱛᱚ 3 ᱴᱟᱲᱟᱝ ᱦᱟᱹᱵᱤᱡ ᱜᱩᱴ ᱵᱷᱳᱴ ᱧᱩᱨ ᱧᱟᱢ ᱟᱠᱟᱱᱟ 50.71 ᱦᱤᱸᱥ᱾ ᱱᱚᱣᱟ ᱠᱚ ᱢᱩᱫᱽᱨᱮ ᱵᱷᱳᱴ ᱮᱢ ᱨᱮᱱᱟᱜ ᱦᱤᱸᱥ ᱫᱚ ᱡᱚᱛᱚ ᱠᱷᱚᱱ ᱵᱟᱹᱲᱛᱤ ᱯᱚᱪᱷᱤᱢ ᱵᱟᱝᱞᱟ ᱨᱮᱱᱟᱜ ᱯᱩᱱᱭᱟᱹ ᱴᱷᱟᱶ ᱨᱮ 63.11 ᱦᱤᱸᱥ᱾ ᱤᱱᱟᱹ ᱛᱟᱭᱚᱢ ᱢᱮᱱᱟᱜᱼᱟ ᱟᱥᱟᱢ, ᱱᱚᱰᱮ ᱵᱷᱳᱴ ᱮᱢ ᱨᱮᱱᱟᱜ ᱦᱤᱸᱥ 63.08, ᱜᱳᱣᱟ ᱨᱮ 61.39, ᱪᱷᱚᱛᱤᱥᱜᱚᱲ ᱨᱮ 58.18᱾ ᱯᱚᱪᱷᱤᱢ ᱵᱟᱝᱞᱟ ᱨᱮᱱᱟᱜ ᱢᱩᱨᱥᱤᱫᱟᱵᱟᱫᱽ ᱴᱷᱟᱶ ᱨᱮ ᱡᱚᱛᱚ ᱠᱷᱚᱱᱟᱜ ᱵᱟᱹᱲᱛᱤ 65.40 ᱦᱤᱸᱥ ᱵᱷᱳᱴ ᱧᱩᱨ ᱧᱟᱢ ᱟᱠᱟᱱᱟ᱾ ᱢᱟᱞᱫᱟ ᱨᱮ ᱵᱷᱳᱴ ᱟᱛᱟᱝ ᱥᱟᱱᱛᱤ ᱨᱮ ᱢᱮᱱᱟᱜ ᱨᱮᱦᱚᱸ ᱢᱤᱫ ᱵᱟᱨ ᱡᱟᱭᱜᱟ ᱠᱷᱚᱱ ᱚᱥᱟᱱᱛᱤ ᱨᱮᱱᱟᱜ ᱵᱮᱣᱨᱟ ᱧᱟᱢᱚᱜ ᱠᱟᱱᱟ᱾ ᱤᱝᱨᱮᱡᱽ ᱵᱟᱡᱟᱨ ᱱᱟᱜᱟᱨ ᱢᱟᱰᱮᱨ ᱨᱮᱱᱟᱜ 8 ᱱᱚᱢᱵᱚᱨ ᱣᱟᱨᱰ ᱨᱮ ᱫᱚᱠᱷᱤᱱ ᱢᱟᱞᱫᱟ ᱛᱟᱞᱢᱟ ᱨᱮᱱ ᱵᱤᱡᱮᱯᱤ ᱨᱟᱹᱥᱤᱭᱟᱹ ᱥᱨᱤ ᱨᱩᱯᱟ ᱢᱤᱛᱨᱚ ᱪᱳᱣᱫᱷᱩᱨᱤ ᱜᱷᱮᱨᱟᱣ ᱠᱟᱛᱮ ᱵᱤᱠᱠᱷᱳᱵᱷ ᱠᱮᱫᱟ ᱠᱚ᱾ ᱡᱷᱚᱞᱡᱷᱚᱞᱤᱭᱟ ᱥᱤᱥᱩ ᱥᱤᱠᱠᱷᱟ ᱛᱟᱞᱢᱟ ᱨᱮ ᱵᱤᱡᱮᱯᱤ ᱮᱡᱮᱱᱴ ᱫᱚ ᱵᱩᱛᱷ ᱠᱷᱚᱱ ᱠᱚ ᱚᱰᱚᱠ ᱠᱮᱫᱮ ᱠᱷᱟᱱ ᱦᱩᱞᱟᱹ ᱪᱟᱢᱠᱟ ᱥᱤᱨᱡᱟᱹᱣ ᱟᱠᱟᱱᱟ᱾ ᱨᱚᱛᱩᱣᱟ 1 ᱱᱚᱢᱵᱚᱨ ᱵᱞᱚᱠ ᱨᱮᱱᱟᱜ ᱪᱟᱸᱫᱽᱢᱩᱱᱤ 2 ᱜᱨᱟᱢ ᱯᱚᱧᱪᱟᱭᱮᱛ ᱨᱮ ᱢᱮᱱᱟᱜ ᱵᱟᱴᱱᱟ ᱨᱟᱢᱯᱩᱨ ᱴᱚᱴᱷᱟ ᱨᱮ ᱵᱚᱢᱟ ᱚᱴᱮᱡ ᱨᱮᱱᱟᱜ ᱞᱟᱹᱞᱤᱥ ᱨᱟᱠᱟᱵ ᱟᱠᱟᱱᱟ ᱵᱚᱫᱢᱟᱥ ᱠᱚᱣᱟᱜ ᱵᱤᱨᱩᱫᱽ ᱨᱮ᱾ ᱜᱟᱡᱚᱞ ᱨᱮᱱᱟᱜ ᱵᱤᱡᱚᱞᱵᱟᱲᱤ ᱮᱛᱚᱦᱚᱵ ᱟᱥᱲᱟ ᱨᱮ ᱛᱨᱤᱱᱢᱩᱞ ᱠᱚᱝᱜᱨᱮᱥ ᱨᱤᱱᱤᱡ ᱯᱚᱧᱪᱟᱭᱮᱛ ᱥᱚᱦᱮᱫ ᱤᱱᱛᱟᱡᱽ ᱦᱳᱥᱮᱱ ᱵᱤᱨᱩᱫᱽ ᱨᱮ ᱵᱩᱛᱷ ᱫᱚᱠᱷᱚᱞ ᱨᱮᱱᱟᱜ ᱞᱟᱹᱞᱤᱥ ᱨᱟᱠᱟᱵ ᱟᱠᱟᱱᱟ, ᱢᱮᱱᱠᱷᱟᱱ ᱱᱚᱣᱟ ᱞᱟᱹᱞᱤᱥ ᱫᱚ ᱩᱱᱤ ᱚᱥᱤᱠᱟᱹᱨ ᱟᱠᱟᱫᱟ᱾ ᱦᱟᱵᱤᱵᱽᱯᱩᱨ ᱠᱮᱸᱫᱩᱣᱟᱹ ᱵᱚᱥᱛᱩᱦᱟᱨᱟ ᱮᱛᱚᱦᱚᱵ ᱟᱥᱲᱟ ᱨᱮᱱᱟᱜ ᱢᱤᱫ ᱵᱩᱛᱷ ᱨᱮ ᱵᱷᱳᱴ ᱛᱟᱞᱢᱟ ᱥᱩᱨ ᱨᱮ ᱵᱤᱡᱮᱯᱤᱣᱟᱜ ᱪᱤᱨ ᱦᱤᱯᱤᱲ ᱟᱠᱟᱱ ᱛᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱛᱨᱤᱱᱢᱩᱞ ᱠᱚᱝᱜᱨᱮᱥ ᱢᱩᱠᱷᱤᱭᱟᱹ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟᱭ, ᱯᱩᱨᱩᱞᱤᱭᱟᱹ ᱨᱮ ᱥᱟᱱᱛᱤ ᱨᱩᱣᱟᱹᱲ ᱦᱮᱡ ᱟᱠᱟᱱᱟ᱾ ᱩᱱᱤ ᱫᱚ ᱛᱮᱦᱮᱧ ᱯᱟᱨᱟ ᱨᱮᱱᱟᱜ ᱜᱩᱲᱜᱩᱲᱤᱭᱟᱹ ᱰᱟᱹᱦᱤ ᱨᱮ ᱢᱤᱫ ᱡᱚᱢᱮᱞᱟᱭ ᱨᱮ ᱢᱮᱱ ᱠᱮᱫᱟ, 12 ᱥᱮᱨᱢᱟ ᱞᱟᱦᱟ ᱱᱚᱣᱟ ᱡᱮᱞᱟ ᱨᱮᱫᱚ ᱮᱠᱮᱱ ᱦᱤᱥᱟᱹᱞᱤᱭᱟᱹ ᱠᱟᱹᱢᱤ ᱦᱚᱨᱟ ᱛᱟᱦᱮᱸ ᱠᱟᱱᱟ, ᱢᱮᱱᱠᱷᱟᱱ ᱱᱤᱛᱚᱜ ᱟᱡᱟᱜ ᱥᱚᱨᱠᱟᱨᱮ ᱟᱸᱜᱚᱪ ᱟᱠᱟᱫ ᱠᱟᱹᱢᱤ ᱦᱚᱨᱟ ᱠᱷᱟᱹᱛᱤᱨ ᱚᱱᱟ ᱢᱩᱦᱤᱢ ᱫᱚ ᱟᱹᱨᱩ ᱟᱠᱟᱱᱟ᱾ ᱟᱹᱫᱤᱵᱟᱹᱥᱤ ᱠᱚᱣᱟᱜ ᱩᱛᱱᱟᱹᱣ ᱨᱮᱱᱟᱜ ᱡᱩᱫᱟᱹ ᱡᱩᱫᱟᱹ ᱵᱮᱵᱚᱥᱛᱟ ᱥᱟᱵ ᱟᱠᱟᱱᱟ ᱢᱮᱱᱛᱮ ᱢᱩᱠᱷᱭᱚᱢᱚᱱᱛᱨᱤ ᱫᱚᱭ ᱢᱮᱱ ᱠᱮᱫᱟ᱾ ᱥᱟᱹᱨᱤ ᱥᱟᱨᱱᱟ ᱫᱷᱚᱨᱚᱢ ᱟᱸᱜᱚᱪ ᱞᱟᱹᱜᱤᱫ ᱛᱟᱞᱢᱟ ᱴᱷᱮᱡ ᱵᱮᱣᱨᱟ ᱥᱟᱠᱟᱢᱮ ᱮᱢ ᱟᱠᱟᱫᱟ ᱢᱮᱱᱛᱮ ᱩᱱᱤ ᱫᱚᱭ ᱢᱮᱱ ᱠᱮᱫᱟ᱾ ᱟᱹᱰᱤ ᱫᱤᱱ ᱞᱚᱞᱚ ᱥᱤᱛᱩᱝ ᱛᱟᱭᱚᱢ ᱠᱷᱮᱯ ᱨᱮᱱᱟᱜ ᱯᱩᱭᱞᱩ ᱡᱷᱚᱢᱚᱨ ᱡᱟᱹᱲᱤ ᱛᱮ ᱯᱚᱪᱷᱤᱢ ᱵᱟᱝᱞᱟ ᱨᱮ ᱟᱨᱮ ᱡᱚᱱᱟ ᱠᱚ ᱜᱚᱡ ᱟᱠᱟᱱ ᱨᱮᱱᱟᱜ ᱵᱮᱣᱨᱟ ᱧᱟᱢ ᱟᱠᱟᱱᱟ᱾ ᱱᱚᱣᱟ ᱢᱩᱫᱽᱨᱮ ᱯᱩᱨᱩᱵ ᱵᱚᱨᱫᱷᱚᱢᱟᱱ ᱨᱮ ᱢᱚᱬᱮ ᱡᱚᱱᱟ, ᱯᱚᱪᱷᱤᱢ ᱢᱮᱫᱽᱱᱤᱯᱩᱨ ᱟᱨ ᱯᱩᱨᱩᱞᱤᱭᱟᱹ ᱨᱮ ᱵᱟᱨ ᱡᱚᱱᱟ ᱠᱟᱛᱮ ᱦᱩᱰᱩᱨ ᱵᱤᱡᱽᱞᱤ ᱮᱞᱟᱝ ᱛᱮ ᱡᱤᱣᱤ ᱵᱟᱹᱛᱤ ᱤᱬᱤᱡ ᱟᱠᱟᱱᱟ᱾ ᱱᱚᱫᱤᱭᱟ ᱨᱮ ᱠᱟᱸᱛ ᱫᱷᱟᱥᱟᱣ ᱮᱱ ᱨᱮ ᱵᱟᱨ ᱡᱚᱱᱟ ᱟᱨ ᱫᱚᱠᱷᱤᱱ 24 ᱯᱚᱨᱜᱚᱱᱟ ᱨᱮ ᱫᱟᱨᱮ ᱵᱷᱤᱸᱫᱟᱹᱲ ᱮᱱ ᱠᱷᱟᱱ ᱢᱤᱫ ᱦᱚᱲᱮ ᱜᱚᱡ ᱟᱠᱟᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟᱭ᱾ ᱟᱡᱟᱜ ᱮᱠᱥ ᱦᱮᱱᱰᱮᱞ ᱨᱮ ᱢᱩᱠᱷᱭᱚᱢᱚᱱᱛᱨᱤ ᱫᱚ ᱱᱩᱢᱤᱱ ᱦᱚᱲ ᱠᱚ ᱦᱟᱱᱟ ᱯᱩᱨᱤᱭᱮᱱ ᱛᱮ ᱜᱟᱹᱦᱤᱨ ᱫᱩᱠᱮ ᱥᱚᱫᱚᱨ ᱟᱠᱟᱫᱟ᱾ ᱟᱞᱤᱯᱩᱨ ᱦᱚᱭ ᱦᱤᱸᱥᱤᱫ ᱫᱚᱯᱛᱚᱨ ᱢᱮᱱ ᱟᱠᱟᱫᱟᱭ, ᱫᱚᱠᱷᱤᱱ ᱡᱷᱟᱲᱠᱷᱚᱸᱰ ᱟᱨ ᱥᱩᱯᱩᱨ ᱴᱚᱴᱷᱟ ᱠᱚᱨᱮ ᱜᱷᱩᱨᱱᱤ ᱟᱨ ᱯᱚᱪᱷᱤᱢ ᱢᱚᱫᱽᱫᱷᱚ ᱯᱨᱚᱫᱮᱥ ᱠᱷᱚᱱ ᱯᱷᱟᱭᱞᱟᱴ ᱛᱮ ᱚᱠᱠᱷᱚ ᱨᱮᱠᱷᱟ ᱠᱷᱟᱹᱛᱤᱨ ᱟᱹᱰᱤ ᱟᱢᱫᱟ ᱫᱟᱜ ᱵᱷᱟᱵᱽ ᱦᱚᱭᱞᱟᱝ ᱨᱮ ᱵᱚᱞᱚ ᱟᱠᱟᱱᱟ᱾ ᱚᱱᱟᱛᱮ ᱛᱮᱦᱮᱧ ᱦᱚᱸ ᱯᱚᱱᱚᱛ ᱨᱮᱱᱟᱜ ᱚᱱᱢᱟᱱ ᱥᱟᱱᱟᱢ ᱡᱮᱞᱟ ᱨᱮᱜᱮ ᱦᱩᱰᱩᱨ ᱵᱤᱡᱽᱞᱤ ᱥᱟᱶ ᱡᱷᱚᱢᱚᱨ ᱡᱟᱹᱲᱤ ᱦᱩᱭ ᱫᱟᱲᱮᱭᱟᱜᱼᱟ᱾ ᱫᱚᱨᱭᱟ ᱩᱞᱟᱹᱴ ᱠᱟᱪᱟᱲᱚᱜ ᱠᱷᱟᱹᱛᱤᱨ ᱦᱟᱹᱠᱩ ᱡᱤᱵᱽᱠᱟᱹ ᱠᱚᱫᱚ ᱦᱟᱹᱠᱩ ᱥᱟᱵ ᱵᱟᱝ ᱥᱮᱱᱚᱜ ᱞᱟᱹᱜᱤᱫ ᱟᱜᱟᱢ ᱠᱟᱛᱷᱟ ᱠᱚ ᱵᱟᱲᱟᱭ ᱦᱚᱪᱚ ᱟᱠᱟᱫ ᱠᱚᱣᱟ᱾ ᱵᱟᱪᱷᱚᱱ ᱠᱚᱢᱤᱥᱚᱱ ᱫᱚ ᱥᱟᱱᱟᱢ ᱵᱟᱪᱷᱱᱟᱣ ᱠᱟᱹᱢᱤ ᱦᱚᱨᱟ ᱱᱟᱭ ᱱᱟᱯᱟᱭ ᱛᱮ ᱥᱟᱹᱠᱷᱤ ᱥᱚᱵᱷᱟ ᱞᱟᱹᱜᱤᱫ ᱥᱟᱱᱟᱢ ᱞᱮᱠᱟᱱ ᱵᱮᱵᱚᱥᱛᱷᱟ ᱟᱸᱜᱚᱪ ᱟᱠᱟᱫᱟᱭ᱾ ᱵᱟᱪᱷᱚᱱ ᱠᱚᱢᱤᱥᱚᱱ ᱫᱚ ᱮᱭᱟᱭ ᱟᱨ ᱢᱩᱪᱟᱹᱫ ᱠᱷᱮᱯ ᱞᱳᱠᱥᱚᱵᱷᱟ ᱵᱟᱪᱷᱱᱟᱣ ᱨᱮᱱᱟᱜ ᱰᱷᱟᱹᱨᱣᱟᱹᱜ ᱮ ᱡᱟᱹᱨᱤ ᱟᱠᱟᱫᱟ᱾ ᱱᱚᱣᱟ ᱠᱷᱮᱯ ᱨᱮ ᱮᱭᱟᱭ ᱜᱚᱴᱟᱝ ᱯᱚᱱᱚᱛ ᱨᱮ ᱟᱨ ᱢᱤᱫᱴᱤᱡ ᱛᱟᱞᱢᱟ ᱥᱟᱥᱮᱛ ᱴᱚᱴᱷᱟ ᱨᱮ 57 ᱜᱚᱴᱟᱝ ᱞᱳᱠᱥᱚᱵᱷᱟ ᱴᱷᱟᱶ ᱨᱮ ᱵᱷᱳᱴ ᱟᱛᱟᱝ ᱦᱩᱭᱩᱜᱚᱜᱼᱟ 1 ᱡᱩᱱ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱦᱟᱯᱟᱱᱤ ᱟᱡᱟᱨ ᱨᱮᱭᱟᱜ ᱚᱡᱮ ᱟᱨ ᱚᱱᱟ ᱨᱮᱭᱟᱜ ᱛᱤᱠᱤᱪᱷᱟ ᱵᱟᱵᱚᱫ ᱛᱮ ᱰᱟᱠᱛᱟᱨ ᱜᱳᱨᱟᱝᱜᱚ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱩᱞᱟᱞ ᱥᱚᱨᱮᱱ᱾ ᱮᱡᱽᱢᱟ ᱟᱨ ᱵᱟᱝ ᱦᱟᱯᱟᱱᱤ, ᱱᱤᱭᱟᱹ ᱟᱡᱟᱨ ᱨᱮᱱᱟᱜ ᱧᱩᱛᱩᱢ ᱫᱚ ᱟᱹᱰᱤ ᱦᱚᱲ ᱜᱮᱵᱚᱱ ᱟᱸᱡᱚᱢ ᱟᱠᱟᱫᱼᱟ᱾ ᱟᱨ ᱱᱤᱭᱟᱹ ᱵᱟᱵᱚᱫ ᱛᱮ ᱵᱟᱹᱲᱛᱤ ᱧᱚᱜ ᱵᱟᱰᱟᱭ ᱡᱚᱝ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟ ᱰᱟᱠᱛᱟᱨ ᱜᱳᱨᱟᱝᱜᱚ ᱢᱟᱱᱰᱤ᱾ ᱢᱟ ᱰᱟᱠᱛᱟᱨ ᱢᱟᱱᱰᱤ ᱜᱚᱢᱠᱮ, ᱛᱮᱦᱮᱧᱟᱜ ᱥᱟᱱᱛᱟᱲᱤ ᱟᱠᱷᱲᱟ ᱨᱮ ᱡᱚᱦᱟᱨ᱾ ᱡᱚᱦᱟᱨ᱾ ᱮᱛᱚᱦᱚᱵ ᱨᱮᱜᱮ ᱱᱚᱣᱟ ᱞᱟᱹᱭ ᱛᱟᱵᱚᱱ ᱢᱮ, ᱱᱤᱭᱟᱹ ᱮᱡᱽᱢᱟ ᱫᱚ ᱪᱮᱫ ᱠᱟᱱᱟ? ᱪᱮᱫ ᱞᱮᱠᱟᱱᱟᱜ ᱟᱡᱟᱨ ᱠᱟᱱᱟ? ᱮᱡᱽᱢᱟ ᱫᱚ, ᱚᱱᱟ ᱫᱚ ᱥᱟᱸᱦᱮᱫ ᱱᱟᱞᱤ ᱨᱮᱭᱟᱜ ᱢᱤᱫᱴᱟᱝ ᱟᱡᱟᱨ᱾ ᱟᱪᱪᱷᱟ᱾ ᱡᱟᱦᱟᱸᱭ ᱱᱚᱣᱟ ᱥᱟᱸᱦᱮᱫ ᱥᱮ ᱦᱟᱸᱯᱟᱱᱤ ᱨᱳᱜᱽ ᱨᱮ ᱯᱟᱲᱟᱜᱼᱟᱭ, ᱩᱱᱤ ᱫᱚ ᱚᱱᱟ ᱥᱟᱸᱦᱮᱫ ᱛᱮ ᱠᱚᱥᱴᱚᱭ ᱵᱩᱡᱷᱟᱹᱣᱟ᱾ ᱟᱪᱪᱷᱟ᱾ ᱟᱫᱚ ᱱᱚᱣᱟ ᱫᱚ ᱟᱹᱰᱤ ᱨᱚᱠᱚᱢ ᱠᱟᱨᱚᱱ ᱦᱮᱱᱟᱜᱼᱟ᱾ ᱦᱮᱸ, ᱛᱚᱵᱮ ᱦᱚᱸᱜᱼᱚ ᱱᱚᱝᱠᱟᱱ ᱚᱵᱚᱥᱛᱷᱟ ᱜᱮ ᱦᱟᱸᱯᱟᱱᱤ ᱥᱮ ᱮᱡᱽᱢᱟ ᱠᱚ ᱞᱟᱹᱭᱟ ᱟᱨ᱾ ᱟᱪᱪᱷᱟ, ᱥᱟᱸᱦᱮᱫ ᱠᱚᱥᱴᱚ, ᱥᱟᱸᱦᱮᱫ ᱨᱮᱱᱟᱜ ᱠᱚᱥᱴᱚ ᱠᱷᱟᱱ ᱜᱮ ᱠᱤ ᱮᱡᱽᱢᱟ ᱞᱟᱹᱭ ᱜᱟᱱᱚᱜᱼᱟ, ᱥᱮ ᱚᱱᱠᱟ ᱫᱚ ᱵᱟᱝᱟ? ᱥᱟᱸᱦᱮᱫ ᱛᱮ ᱠᱚᱥᱴᱚ ᱫᱚ ᱮᱡᱽᱢᱟ ᱠᱚ ᱞᱟᱹᱭᱟ, ᱠᱤᱱᱛᱩ ᱚᱱᱟ ᱫᱚ ᱟᱫᱚ ᱵᱤᱵᱷᱤᱱᱱᱚ ᱨᱚᱠᱚᱢᱟᱜ ᱦᱮᱱᱟᱜᱼᱟ᱾ ᱟᱪᱪᱷᱟ, ᱟᱪᱪᱷᱟ᱾ ᱪᱮᱫ ᱠᱟᱨᱚᱱ ᱛᱮ ᱦᱩᱭᱩᱜ ᱠᱟᱱᱟ, ᱚᱱᱟ ᱪᱮᱛᱟᱱ ᱨᱮ ᱮᱡᱽᱢᱟ ᱫᱚ ᱞᱟᱹᱭ ᱜᱟᱱᱚᱜᱼᱟ ᱟᱨᱠᱤ᱾ ᱡᱮᱢᱚᱱ ᱥᱟᱸᱦᱮᱫ ᱱᱟᱞᱤ ᱨᱮᱭᱟᱜ ᱡᱟᱦᱟᱸ ᱨᱳᱜᱽ ᱛᱮ ᱠᱚᱥᱴᱚ ᱦᱩᱭᱩᱜᱼᱟ, ᱚᱱᱟ ᱫᱚᱠᱚ ᱞᱟᱹᱭᱟ ᱵᱨᱚᱝᱠᱤᱭᱟᱞ ᱮᱡᱽᱢᱟ᱾ ᱡᱟᱦᱟᱸ ᱦᱟᱨᱴ ᱠᱟᱨᱚᱱ ᱠᱷᱟᱹᱛᱤᱨ ᱛᱮ ᱡᱟᱦᱟᱸ ᱦᱩᱭᱩᱜ ᱠᱟᱱᱟ, ᱚᱱᱟ ᱫᱚ ᱠᱟᱨᱰᱤᱭᱟᱠ ᱮᱡᱽᱢᱟ, ᱚᱱᱮ ᱚᱱᱠᱟ᱾ ᱟᱪᱪᱷᱟ, ᱟᱫᱚ ᱱᱚᱜᱼᱚᱭ ᱡᱟᱦᱟᱸ ᱮᱡᱽᱢᱟ ᱟᱨ ᱵᱟᱝ ᱦᱟᱸᱯᱟᱱᱤ ᱡᱟᱦᱟᱸᱢ ᱞᱟᱹᱭᱮᱫ ᱛᱟᱵᱚᱱ ᱫᱚ, ᱱᱤᱭᱟᱹ ᱨᱮᱭᱟᱜ ᱞᱚᱠᱠᱷᱚᱱ ᱠᱚᱫᱚ ᱪᱮᱫ ᱪᱮᱫ ᱠᱟᱱᱟ? ᱢᱟᱱᱮ ᱪᱮᱫ ᱞᱮᱠᱟᱱᱟᱜ ᱟᱱᱟᱴ ᱠᱚ, ᱢᱩᱥᱠᱤᱞ ᱠᱚ ᱧᱮᱞ ᱧᱟᱢ ᱞᱮᱱᱠᱷᱟᱱ ᱵᱚᱱ ᱞᱟᱹᱭ ᱫᱟᱲᱮᱭᱟᱜᱼᱟ ᱡᱮ, ᱟᱭ ᱩᱢᱟᱹᱱ ᱫᱟᱲᱮᱭᱟᱜᱼᱟ ᱵᱚᱱ ᱡᱮ ᱱᱩᱭ ᱫᱚ ᱮᱡᱽᱢᱟ ᱨᱮ ᱯᱟᱲᱟᱣ ᱟᱠᱟᱱᱟ ᱢᱮᱱᱛᱮ? ᱳᱭ ᱮᱡᱽᱢᱟ ᱨᱮᱭᱟᱜ ᱞᱚᱠᱠᱷᱚᱱ ᱠᱚᱫᱚ ᱱᱚᱝᱠᱟ, ᱥᱟᱦᱮᱫ ᱛᱮ ᱠᱚᱥᱴᱚᱜᱼᱟ, ᱠᱚᱲᱟᱢ ᱦᱟᱹᱥᱩᱭ ᱵᱩᱡᱷᱟᱹᱣᱟ, ᱦᱮᱸ, ᱠᱚᱲᱟᱢ ᱫᱚ ᱠᱟᱹᱡ ᱛᱚᱞ ᱟᱠᱟᱫ ᱞᱮᱠᱟ, ᱦᱮᱸ, ᱠᱮᱴᱮᱡ ᱧᱚᱜ ᱮ ᱵᱩᱡᱷᱟᱹᱣᱟ ᱟᱨᱠᱤ᱾ ᱟᱨ ᱚᱱᱟ ᱥᱟᱶᱛᱮ ᱠᱷᱳᱜ ᱠᱚᱫᱚ ᱛᱟᱦᱮᱱ ᱜᱮᱭᱟ᱾ ᱦᱮᱸ, ᱱᱚᱣᱟ ᱠᱷᱳᱜ ᱠᱚᱫᱚ ᱥᱟᱫᱷᱟᱨᱚᱱᱛᱚ ᱧᱤᱫᱟᱹ ᱜᱮ ᱟᱨᱦᱚᱸ ᱵᱟᱹᱲᱛᱤᱜᱼᱟ᱾ ᱦᱮᱸ, ᱡᱮᱦᱮᱛᱩ ᱧᱤᱫᱟᱹ ᱫᱚ ᱛᱟᱯᱢᱟᱛᱨᱟ ᱥᱮ ᱩᱱᱫᱚ ᱵᱟᱦᱨᱮ ᱨᱮᱭᱟᱜ ᱦᱚᱭ ᱠᱚᱫᱚ ᱠᱟᱹᱡ ᱨᱮᱭᱟᱲ ᱤᱫᱤᱜᱼᱟ ᱟᱨᱠᱤ᱾ ᱚᱱᱟ ᱦᱚᱛᱮᱡ ᱛᱮ ᱧᱤᱫᱟᱹ ᱵᱟᱹᱲᱛᱤᱜᱼᱟ, ᱫᱤᱱᱟᱹᱢ ᱫᱚ, ᱫᱤᱱᱟᱹᱢ ᱦᱚᱸ ᱛᱟᱦᱮᱱ ᱜᱮᱭᱟ, ᱠᱤᱱᱛᱩ ᱵᱮᱥᱤ ᱫᱚ ᱧᱤᱫᱟᱹ ᱜᱮ ᱦᱩᱭᱩᱜᱼᱟ᱾ ᱥᱟᱦᱮᱫ ᱛᱮᱦᱚᱸ ᱢᱤᱫᱴᱟᱝ ᱥᱚᱸ ᱥᱚᱸ ᱥᱟᱰᱮ ᱢᱚᱪᱟ ᱠᱷᱚᱱ, ᱢᱩ ᱠᱷᱚᱱ ᱦᱩᱭᱩᱜ ᱛᱟᱭᱟ᱾ ᱨᱟᱵᱟᱝ ᱵᱟᱹᱲᱛᱤ ᱞᱮᱱᱠᱷᱟᱱ ᱱᱚᱣᱟ ᱨᱮᱱᱟᱜ ᱠᱚᱥᱴᱚ ᱵᱟᱹᱲᱛᱤᱜᱼᱟ? ᱦᱮᱸ, ᱚᱵᱚᱥᱥᱳᱭ᱾ ᱟᱪᱪᱷᱟ᱾ ᱚᱵᱚᱥᱥᱳᱭ, ᱠᱟᱨᱚᱱ ᱟᱵᱚ ᱡᱟᱦᱟᱸ ᱥᱟᱦᱮᱫ ᱱᱟᱞᱤ ᱦᱮᱱᱟᱜᱼᱟ, ᱟᱫᱚ ᱚᱱᱟ ᱫᱚ ᱵᱤᱵᱷᱤᱱᱱᱚ ᱠᱟᱨᱚᱱ ᱛᱮ ᱟᱨᱠᱤ, ᱡᱮᱢᱚᱱ ᱮᱞᱟᱨᱡᱤ ᱦᱚᱸ ᱢᱤᱫᱴᱟᱝ ᱠᱟᱨᱚᱱ, ᱦᱮᱸ, ᱥᱮ ᱤᱱᱯᱷᱮᱠᱥᱚᱱ ᱦᱚᱸ ᱢᱤᱫᱴᱟᱝ ᱠᱟᱨᱚᱱ᱾ ᱚᱱᱠᱟᱛᱮ ᱚᱱᱟ ᱱᱟᱞᱤ ᱨᱮᱭᱟᱜ ᱵᱷᱤᱛᱟᱹᱨ ᱨᱮ ᱡᱟᱦᱟᱸ, ᱚᱱᱟ ᱠᱚᱫᱚ ᱯᱷᱩᱞᱟᱹᱜᱼᱟ᱾ ᱯᱷᱩᱞᱟᱹᱣ ᱞᱮᱱᱠᱷᱟᱱ ᱚᱱᱟ ᱱᱟᱞᱤ ᱱᱟᱱᱦᱟᱜᱼᱟ᱾ ᱟᱫᱚ ᱱᱟᱞᱤ ᱱᱟᱞᱦᱟ ᱞᱮᱱᱠᱷᱟᱱ ᱜᱮ ᱚᱱᱟ ᱦᱚᱭ ᱩᱰᱩᱝ ᱛᱮ ᱚᱱᱟ ᱫᱚ ᱵᱟᱫᱷᱟᱭ ᱧᱟᱢᱟ ᱟᱨᱠᱤ᱾ ᱟᱫᱚ ᱩᱱᱠᱷᱟᱱ ᱜᱮ ᱱᱚᱜᱼᱚ ᱱᱚᱝᱠᱟ ᱥᱟᱦᱮᱫ ᱛᱮ ᱠᱚᱥᱴᱚ ᱦᱩᱭᱩᱜᱼᱟ ᱮᱵᱚᱝ ᱚᱱᱟ ᱢᱤᱫᱴᱟᱝ ᱥᱚᱸ ᱥᱚᱸ ᱥᱚᱵᱫᱚ ᱥᱟᱰᱮ ᱦᱤᱡᱩᱜᱼᱟ ᱟᱨᱠᱤ᱾ ᱟᱪᱪᱷᱟ, ᱟᱫᱚ ᱱᱚᱜᱼᱚᱭ ᱡᱟᱦᱟᱸ ᱦᱟᱯᱟᱱᱤᱢ ᱞᱟᱹᱭᱮᱫ ᱛᱟᱵᱚᱱ ᱫᱚ, ᱥᱮ ᱡᱟᱦᱟᱸ ᱦᱟᱯᱟᱱᱤ ᱵᱚᱱ ᱢᱮᱛᱟᱜ ᱠᱟᱱ ᱫᱚ, ᱱᱚᱜᱼᱚ ᱱᱚᱣᱟ ᱟᱡᱟᱨ ᱦᱩᱭ ᱨᱮᱱᱟᱜ ᱠᱟᱨᱚᱱ ᱠᱚᱫᱚ ᱪᱮᱫ ᱪᱮᱫ ᱠᱟᱱᱟ? ᱟᱨ ᱢᱤᱫᱴᱟᱝ ᱠᱟᱨᱚᱱ ᱛᱮᱫᱚ ᱦᱟᱸᱜ ᱦᱟᱯᱟᱱᱤ ᱫᱚ ᱵᱟᱝ ᱦᱩᱭᱩᱜᱼᱟ, ᱟᱹᱰᱤ ᱨᱚᱠᱚᱢ ᱠᱟᱨᱚᱱ ᱛᱟᱦᱮᱱᱟ ᱟᱨᱠᱤ᱾ ᱦᱮᱸ, ᱡᱮᱢᱚᱱ ᱡᱟᱦᱟᱸᱭ ᱜᱤᱫᱽᱨᱟᱹ ᱮᱸᱜᱟᱛ ᱟᱯᱟᱛ ᱞᱟᱦᱟ ᱠᱷᱚᱱᱟᱜ ᱦᱟᱯᱟᱱᱤ ᱛᱮᱠᱤᱱ ᱵᱷᱩᱜᱟᱹᱜ ᱠᱟᱱᱟ, ᱦᱟᱯᱟᱱᱤ ᱟᱡᱟᱨ ᱛᱮ, ᱦᱮᱸ, ᱩᱱᱠᱩ ᱨᱮᱱ ᱜᱤᱫᱽᱨᱟᱹ ᱠᱚᱣᱟᱜ ᱫᱚ ᱠᱷᱩᱵ ᱜᱮ ᱥᱚᱢᱵᱷᱚᱵᱚᱱᱟ ᱛᱟᱦᱮᱱᱟ ᱱᱚᱣᱟ ᱦᱟᱯᱟᱱᱤ ᱦᱩᱭ ᱨᱮᱭᱟᱜ᱾ ᱢᱟᱱᱮ ᱱᱚᱣᱟ ᱫᱚ ᱢᱤᱫ ᱥᱮᱫ ᱛᱮᱫᱚ ᱵᱚᱝᱥᱚᱜᱚᱛᱚ ᱦᱚᱸ ᱠᱟᱱᱟ᱾ ᱵᱚᱝᱥᱚᱜᱚᱛᱚ ᱦᱚᱸ ᱞᱟᱹᱭ ᱜᱟᱱᱚᱜᱼᱟ᱾ ᱵᱚᱝᱥᱚᱜᱚᱛᱚ ᱠᱟᱨᱚᱱ ᱦᱚᱸ ᱢᱤᱫᱴᱟᱝ ᱦᱮᱱᱟᱜᱼᱟ ᱦᱟᱯᱟᱱᱤ ᱟᱡᱟᱨ ᱤᱫᱤ ᱠᱟᱛᱮ᱾ ᱤᱱᱟᱹ ᱵᱮᱜᱚᱨ? ᱫᱚᱥᱟᱨ ᱦᱩᱭᱩᱜ ᱠᱟᱱᱟ ᱮᱞᱟᱨᱡᱤ, ᱢᱟᱱᱮ ᱮᱞᱟᱨᱡᱤ ᱫᱚ ᱟᱹᱰᱤ ᱨᱚᱠᱚᱢ ᱦᱩᱭ ᱫᱟᱲᱮᱭᱟᱜᱼᱟ, ᱡᱚᱢᱟᱜ ᱨᱮ ᱦᱩᱭ ᱫᱟᱲᱮᱭᱟᱜᱼᱟ, ᱦᱮᱸ, ᱨᱟᱱ ᱨᱮ ᱦᱩᱭ ᱫᱟᱲᱮᱭᱟᱜᱼᱟ᱾ ᱦᱮᱸ, ᱮᱠᱷᱚᱱ ᱚᱱᱟ ᱫᱚ ᱢᱟᱹᱱᱢᱤ ᱵᱤᱥᱮᱥ ᱵᱷᱮᱫ ᱦᱮᱱᱟᱜᱼᱟ ᱟᱨᱠᱤ᱾ ᱡᱚᱛᱚ ᱦᱚᱲ ᱫᱚ ᱮᱠᱤ ᱡᱤᱱᱤᱥ ᱨᱮᱫᱚ ᱮᱞᱟᱨᱡᱤ ᱵᱟᱝ ᱦᱩᱭ ᱟᱠᱚᱣᱟ᱾ ᱫᱷᱩᱣᱟᱹ, ᱫᱷᱩᱲᱤ, ᱱᱚᱣᱟ ᱠᱚᱦᱚᱸ ᱢᱤᱫᱴᱟᱝ ᱮᱞᱟᱨᱡᱤ, ᱚᱱᱟ ᱠᱷᱚᱱ ᱦᱚᱸ ᱦᱟᱯᱟᱱᱤ ᱦᱩᱭ ᱫᱟᱲᱮᱭᱟᱜᱼᱟ᱾ ᱛᱚᱵᱮ ᱡᱚᱛᱚ ᱦᱚᱲᱟᱜ ᱜᱮ ᱡᱮ ᱦᱩᱭᱩᱜᱼᱟ ᱚᱱᱠᱟ ᱫᱚ ᱵᱟᱝ᱾ ᱛᱚ ᱱᱚᱣᱟ ᱦᱚᱸ ᱢᱤᱫᱴᱟᱝ ᱠᱟᱨᱚᱱ ᱠᱟᱱᱟ᱾ ᱟᱨ ᱛᱟᱨᱯᱚᱨᱮ ᱱᱚᱜᱼᱚᱭ ᱡᱮᱢᱚᱱ ᱥᱤᱡᱤᱱ ᱪᱮᱧᱡᱽ ᱦᱩᱭ ᱞᱮᱱᱠᱷᱟᱱ ᱢᱤᱫᱴᱟᱝ ᱵᱷᱟᱭᱨᱟᱞ ᱤᱱᱯᱷᱮᱠᱥᱚᱱ ᱦᱩᱭ ᱫᱟᱲᱮᱭᱟᱜᱼᱟ᱾ ᱦᱮᱸ, ᱵᱷᱟᱭᱨᱟᱞ ᱤᱱᱯᱷᱮᱠᱥᱚᱱ ᱠᱷᱚᱱᱟᱜ ᱦᱚᱸ ᱠᱤᱱᱛᱩ ᱦᱟᱯᱟᱱᱤ ᱟᱡᱟᱨ ᱛᱮᱭᱟᱨ ᱫᱟᱲᱮᱭᱟᱜᱼᱟ᱾ ᱟᱨᱦᱚᱸ ᱠᱤᱪᱷᱩ ᱠᱤᱪᱷᱩ ᱦᱚᱲ ᱫᱚ ᱠᱟᱹᱢᱤ ᱡᱟᱭᱜᱟ ᱨᱮ, ᱠᱟᱹᱢᱤ ᱵᱤᱵᱷᱤᱱᱱᱚ ᱨᱚᱠᱚᱢ ᱡᱟᱭᱜᱟ ᱨᱮ ᱟᱨᱠᱤ, ᱡᱮᱢᱚᱱ ᱠᱟᱨᱠᱷᱟᱱᱟ ᱨᱮᱱᱟᱜ ᱢᱤᱫᱴᱟᱝ ᱯᱚᱨᱤᱵᱮᱥ ᱛᱟᱦᱮᱱᱟ, ᱥᱮ ᱚᱸᱰᱮᱱᱟᱜ ᱦᱚᱭ ᱫᱷᱩᱲᱤ ᱠᱚᱦᱚᱸ ᱟᱞᱟᱫᱟ, ᱦᱮᱸ, ᱠᱤᱝᱵᱟ ᱡᱟᱦᱟᱸᱭ ᱚᱱᱟ ᱠᱮᱢᱤᱠᱮᱞ ᱠᱟᱨᱠᱷᱟᱱᱟ ᱠᱚᱨᱮ ᱠᱟᱹᱢᱤᱭᱟ, ᱚᱱᱟ ᱚᱠᱩᱯᱮᱥᱚᱱᱟᱞ ᱠᱟᱨᱚᱱ ᱦᱚᱸ ᱢᱤᱫᱴᱟᱝ ᱦᱟᱸᱯᱟᱱᱤ ᱦᱩᱭ ᱨᱮᱭᱟᱜ ᱠᱟᱨᱚᱱ ᱟᱨᱠᱤ᱾ ᱚᱠᱚᱭ ᱚᱠᱟᱨᱮ ᱪᱟᱹᱠᱨᱤᱭᱮᱫᱟ᱾ ᱛᱟᱪᱷᱟᱲᱟ ᱱᱚᱣᱟ ᱫᱚ ᱡᱟᱹᱱᱤᱡ ᱡᱚᱛᱚ ᱦᱚᱲ ᱜᱮᱵᱚᱱ ᱵᱟᱲᱟᱭᱟ ᱡᱮ ᱯᱩᱸᱜᱤ ᱧᱩ, ᱥᱢᱳᱠᱤᱝ ᱦᱚᱸ ᱢᱤᱫᱴᱟᱝ ᱢᱟᱨᱟᱝ ᱩᱛᱟᱹᱨ ᱠᱟᱨᱚᱱ ᱦᱟᱸᱯᱟᱱᱤ ᱦᱩᱭ ᱨᱮᱭᱟᱜ᱾ ᱤᱱᱟᱹ ᱵᱮᱜᱚᱨ ᱱᱚᱜᱼᱚᱭ ᱡᱮ ᱟᱵᱚᱣᱟᱜ ᱥᱟᱪᱟᱨᱦᱮᱫ ᱨᱮ, ᱯᱚᱨᱤᱵᱮᱥ ᱨᱮ ᱱᱚᱜᱼᱚᱭ ᱡᱮ ᱦᱚᱭ ᱦᱤᱸᱥᱤᱫ ᱠᱚ ᱵᱟᱹᱲᱤᱡ ᱤᱫᱤᱜ ᱠᱟᱱ ᱫᱚ, ᱯᱚᱨᱤᱵᱮᱥ ᱫᱩᱥᱚᱱᱚᱜ ᱠᱟᱱ ᱫᱚ, ᱱᱤᱭᱟᱹ ᱦᱚᱸ ᱟᱹᱰᱤ ᱢᱟᱨᱟᱝ ᱚᱡᱮ ᱦᱩᱭ ᱫᱟᱲᱮᱭᱟᱜᱼᱟ᱾ ᱪᱮᱫᱟᱜ ᱵᱟᱝ? ᱱᱚᱣᱟ ᱦᱚᱸ ᱢᱤᱫᱴᱟᱝ ᱠᱟᱨᱚᱱ ᱠᱟᱱᱟ, ᱮᱭᱟᱨ ᱯᱚᱞᱤᱭᱩᱥᱚᱱ᱾ ᱟᱪᱪᱷᱟ᱾ ᱮᱭᱟᱨ ᱯᱚᱞᱤᱭᱩᱥᱚᱱ ᱦᱚᱸ ᱢᱤᱫᱴᱟᱝ ᱢᱟᱨᱟᱝ ᱠᱟᱨᱚᱱ ᱦᱟᱸᱯᱟᱱᱤ ᱨᱳᱜᱽ ᱟᱡᱟᱨ ᱦᱩᱭ ᱞᱟᱹᱜᱤᱫ ᱛᱮ ᱟᱨᱠᱤ᱾ ᱚᱱᱟ ᱫᱚ ᱚᱵᱚᱥᱥᱳᱭ᱾ ᱟᱨ ᱢᱤᱫᱴᱟᱝ ᱠᱟᱨᱚᱱ ᱵᱟᱹᱧ ᱞᱟᱹᱭ ᱠᱟᱫᱟ, ᱚᱱᱟ ᱫᱚ ᱦᱩᱭᱩᱜ ᱠᱟᱱᱟ ᱳᱵᱮᱥᱤᱴᱤ, ᱢᱟᱱᱮ ᱡᱟᱦᱟᱸᱭ ᱠᱚ ᱢᱚᱴᱟ ᱟᱠᱚ ᱵᱮᱥᱤ ᱟᱨᱠᱤ, ᱠᱚᱢᱮ ᱠᱷᱟᱴᱟᱜ ᱠᱟᱱᱟ, ᱵᱮᱥᱤ ᱡᱚᱢ ᱫᱟᱭ, ᱚᱱᱠᱟ ᱠᱟᱛᱮ ᱢᱚᱴᱟ ᱟᱠᱟᱱᱟ, ᱚᱱᱟ ᱵᱚᱰᱤ ᱯᱷᱤᱴᱱᱮᱥ ᱵᱟᱝ ᱛᱟᱦᱮᱸ ᱞᱮᱱᱠᱷᱟᱱ ᱟᱨᱠᱤ, ᱳᱵᱮᱥᱤᱴᱤ ᱡᱟᱦᱟᱸ ᱠᱚ ᱞᱟᱹᱭᱟ, ᱢᱚᱴᱟᱜ ᱡᱟᱦᱟᱸ ᱠᱚ ᱞᱟᱹᱭᱟ, ᱢᱚᱴᱟ ᱦᱚᱸ ᱢᱤᱫᱴᱟᱝ ᱠᱤᱱᱛᱩ ᱯᱚᱨᱮᱛᱮ ᱦᱟᱸᱯᱟᱱᱤ ᱦᱩᱭ ᱨᱮᱭᱟᱜ ᱢᱤᱫᱴᱟᱝ ᱠᱟᱨᱚᱱ ᱦᱩᱭ ᱫᱟᱲᱮᱭᱟᱜᱼᱟ᱾ ᱟᱪᱪᱷᱟ, ᱰᱟᱠᱛᱟᱨ ᱵᱟᱹᱵᱩ, ᱱᱚᱜᱼᱚᱭ ᱡᱟᱦᱟᱸ ᱠᱟᱨᱚᱱ ᱠᱚᱢ ᱞᱟᱹᱭ ᱠᱮᱫᱟ, ᱟᱫᱚ ᱚᱠᱟ ᱩᱢᱮᱨᱟᱱ ᱦᱚᱲ ᱠᱚ ᱢᱩᱫᱽᱨᱮ ᱱᱤᱭᱟᱹ ᱟᱡᱟᱨ ᱫᱚ ᱡᱟᱹᱥᱛᱤ ᱧᱮᱞ ᱧᱟᱢᱚᱜᱚᱜᱼᱟ? ᱦᱮᱸ, ᱜᱤᱫᱽᱨᱟᱹ ᱠᱷᱚᱱ ᱮᱦᱚᱵ ᱠᱟᱛᱮ ᱦᱟᱲᱟᱢ ᱫᱷᱟᱹᱨᱤᱡ ᱵᱚᱭᱚᱥ ᱨᱮᱭᱟᱜ ᱥᱚᱴᱷᱤᱠ ᱤᱭᱟᱹ ᱫᱚ ᱵᱟᱹᱪᱩᱜᱼᱟ ᱡᱮ ᱱᱤᱭᱟᱹ ᱵᱚᱭᱚᱥ ᱨᱮᱜᱮ ᱦᱩᱭᱩᱜᱼᱟ ᱥᱮ ᱚᱱᱟ ᱵᱚᱭᱚᱥ ᱨᱮ ᱵᱟᱝ ᱦᱩᱭᱩᱜᱼᱟ᱾ ᱦᱮᱸ, ᱜᱤᱫᱽᱨᱟᱹ ᱠᱚᱦᱚᱸ ᱱᱟᱱᱟ ᱠᱟᱨᱚᱱ ᱛᱮ, ᱦᱮᱸ, ᱴᱷᱟᱱᱰᱟ ᱠᱷᱚᱱ ᱞᱟᱜᱟᱣ ᱠᱟᱛᱮ, ᱤᱱᱯᱷᱮᱠᱥᱚᱱ ᱠᱷᱚᱱ ᱦᱩᱭ ᱠᱟᱛᱮ, ᱩᱱᱠᱩᱣᱟᱜ ᱦᱚᱸ ᱢᱤᱫᱴᱟᱝ ᱮᱞᱟᱨᱡᱤ ᱦᱩᱭ ᱫᱟᱲᱮᱭᱟᱜᱼᱟ᱾ ᱡᱚᱛᱚ ᱵᱚᱭᱚᱥ ᱨᱮᱜᱮ, ᱮᱵᱚᱝ ᱢᱟᱱᱮ ᱠᱚᱲᱟ ᱦᱚᱯᱚᱱ ᱦᱚᱸ ᱠᱩᱲᱤ ᱦᱚᱯᱚᱱ ᱦᱚᱸ ᱵᱟᱱᱟᱨ ᱠᱷᱮᱛᱨᱮ ᱨᱮᱜᱮ ᱱᱚᱣᱟ ᱫᱚ ᱦᱩᱭ ᱫᱟᱲᱮᱭᱟᱜᱼᱟ᱾ ᱟᱪᱪᱷᱟ, ᱢᱤᱫ ᱱᱟᱣᱟᱭ ᱩᱭᱩᱜ ᱟᱠᱟᱱ ᱢᱤᱫᱴᱮᱱ ᱜᱤᱫᱽᱨᱟᱹ, ᱵᱟᱞᱮ ᱜᱤᱫᱽᱨᱟᱹ, ᱩᱱᱤᱭᱟᱜ ᱦᱚᱸ ᱡᱟᱱᱟᱢ ᱛᱚᱨᱟ ᱠᱷᱚᱱ ᱦᱟᱸᱯᱟᱱᱤ ᱟᱨ ᱵᱟᱝ ᱮᱡᱽᱢᱟ ᱛᱟᱦᱮᱸ ᱫᱟᱲᱮᱭᱟᱜᱼᱟ? ᱵᱟᱝ, ᱚᱱᱠᱟ ᱫᱚ ᱵᱟᱝ ᱦᱩᱭ ᱫᱟᱲᱮᱭᱟᱜᱼᱟ᱾ ᱛᱚᱵᱮ ᱡᱟᱱᱟᱢ ᱯᱚᱨᱮ ᱠᱤᱪᱷᱩ ᱠᱤᱪᱷᱩ ᱠᱚᱢᱯᱞᱤᱠᱮᱥᱚᱱ ᱛᱟᱦᱮᱱᱟ, ᱡᱮᱢᱚᱱ ᱦᱚᱭᱛᱳ ᱥᱟᱸᱥ ᱱᱟᱞᱤ ᱨᱮ, ᱟᱭᱟᱜ ᱥᱟᱸᱦᱮᱫ ᱱᱟᱞᱤ ᱨᱮ ᱡᱟᱦᱟᱱᱟᱜ ᱢᱤᱫᱴᱟᱝ ᱯᱷᱞᱩᱭᱤᱰ ᱥᱮ ᱚᱱᱠᱟᱱ ᱯᱷᱚᱨᱮᱱ ᱵᱚᱰᱤ ᱵᱚᱞᱚᱭᱮᱱᱟ, ᱥᱮ ᱠᱷᱮᱛᱨᱮ ᱠᱤᱱᱛᱩ ᱩᱱᱤᱭᱟᱜ ᱦᱟᱸᱯᱟᱱᱤ ᱦᱩᱭ ᱫᱟᱲᱮᱭᱟᱜᱼᱟ᱾ ᱟᱪᱪᱷᱟ᱾ ᱟᱨ ᱮᱸᱜᱟᱛ ᱟᱯᱟᱛ ᱡᱟᱦᱟᱸᱭᱟᱜ ᱦᱟᱸᱯᱟᱱᱤ ᱦᱮᱱᱟᱜᱼᱟ, ᱟᱫᱚ ᱵᱟᱞᱮ ᱩᱛᱟᱹᱨ ᱨᱮᱫᱚ ᱦᱚᱭᱛᱳ ᱵᱟᱝ ᱧᱮᱞᱚᱜᱚᱜᱼᱟ, ᱠᱤᱱᱛᱩ ᱯᱚᱨᱮ ᱛᱮᱫᱚ, ᱦᱮᱸ, ᱩᱱᱤ ᱢᱤᱫᱴᱟᱝ ᱥᱚᱢᱵᱷᱚᱵᱚᱱᱟ ᱛᱟᱦᱮᱱ ᱛᱟᱭᱟ, ᱦᱮᱸ, ᱦᱟᱸᱯᱟᱱᱤ ᱟᱡᱟᱨ ᱦᱩᱭ ᱨᱮᱭᱟᱜ᱾ ᱢᱤᱫᱴᱮᱱ ᱨᱩᱜᱤ ᱥᱟᱸᱦᱮᱫ ᱦᱟᱛᱟᱣ ᱡᱚᱠᱷᱚᱱ ᱮ ᱠᱚᱥᱴᱚᱜ ᱠᱟᱱᱟ, ᱟᱫᱚ ᱱᱚᱣᱟ ᱮᱡᱽᱢᱟ ᱥᱮ ᱦᱟᱸᱯᱟᱱᱤ ᱠᱟᱱᱟ ᱥᱮ ᱵᱟᱝ ᱠᱟᱱᱟ, ᱱᱤᱭᱟᱹ ᱵᱮᱥ ᱴᱷᱤᱠ ᱵᱩᱡᱽ ᱛᱮᱵᱟᱜ ᱞᱟᱹᱜᱤᱫ ᱪᱮᱫ ᱪᱮᱫ ᱯᱚᱨᱤᱠᱠᱷᱟ ᱠᱚ ᱠᱚᱨᱟᱣ ᱦᱩᱭᱩᱜᱼᱟ? ᱠᱤᱪᱷᱩ ᱵᱤᱰᱟᱹᱣ ᱫᱚ ᱦᱟᱸᱜ ᱠᱚᱨᱟᱣ ᱜᱮ ᱦᱩᱭᱩᱜᱼᱟ᱾ ᱚᱱᱟ ᱢᱚᱫᱽᱫᱷᱮ ᱨᱮ ᱡᱮᱢᱚᱱ ᱮᱠᱥᱨᱮ, ᱠᱚᱲᱟᱢ ᱨᱮᱭᱟᱜ ᱮᱠᱥᱨᱮ ᱪᱮᱥᱴ, ᱦᱮᱸ, ᱮᱠᱥᱨᱮ ᱪᱮᱥᱴ, ᱚᱱᱟ ᱠᱚ ᱢᱩᱫᱽᱨᱮ ᱢᱤᱫᱴᱟᱝ᱾ ᱛᱟᱨᱯᱚᱨᱮ ᱨᱩᱴᱤᱱ ᱢᱟᱭᱟᱢ ᱴᱮᱥᱴ ᱦᱚᱸ ᱫᱚᱨᱠᱟᱨ ᱦᱮᱱᱟᱜᱼᱟ᱾ ᱡᱟᱦᱟᱸ ᱡᱩᱫᱤ ᱮᱞᱟᱨᱡᱤ ᱨᱮᱱᱟᱜ ᱴᱮᱱᱰᱮᱱᱥᱤ ᱠᱷᱚᱱᱟᱜ ᱮᱡᱽᱢᱟ ᱦᱩᱭᱩᱜ ᱠᱟᱱ ᱛᱟᱭ ᱠᱷᱟᱱ, ᱛᱟᱦᱚᱞᱮ ᱠᱤᱱᱛᱩ ᱢᱟᱭᱟᱢ ᱴᱮᱥᱴ ᱞᱮᱠᱷᱟᱱ ᱠᱤᱪᱷᱩᱴᱟ ᱟᱸᱪ ᱧᱟᱢᱚᱜᱚᱜᱼᱟ ᱟᱨᱠᱤ᱾ ᱚᱱᱟ ᱛᱟᱪᱷᱟᱲᱟ ᱯᱟᱞᱢᱳᱱᱟᱨᱤ ᱯᱷᱟᱝᱥᱚᱱ ᱴᱮᱥᱴ, ᱡᱟᱦᱟᱸ ᱫᱚ ᱚᱱᱟ ᱥᱯᱟᱭᱨᱳᱢᱮᱴᱨᱤ ᱢᱮᱱᱛᱮ ᱢᱤᱫᱴᱟᱝ ᱡᱚᱱᱛᱨᱚ ᱦᱮᱱᱟᱜᱼᱟ, ᱚᱱᱟ ᱛᱮᱠᱚ ᱪᱮᱠᱟ ᱟᱨᱠᱤ᱾ ᱞᱟᱝᱥ ᱵᱷᱤᱛᱟᱹᱨ ᱨᱮ, ᱢᱟᱱᱮ ᱯᱷᱩᱥᱯᱷᱩᱥ ᱵᱷᱤᱛᱟᱹᱨ ᱨᱮ ᱛᱤᱱᱟᱹᱜ ᱦᱚᱭ ᱦᱮᱱᱟᱜᱼᱟ ᱵᱟᱝ ᱦᱮᱱᱟᱜᱼᱟ, ᱚᱱᱟ ᱯᱚᱨᱤᱢᱟᱱ ᱠᱚ ᱚᱱᱟᱛᱮ ᱢᱟᱯᱚᱜᱼᱟ᱾ ᱮᱵᱚᱝ ᱦᱟᱸᱯᱟᱱᱤ ᱟᱡᱟᱨ ᱛᱮ ᱡᱟᱦᱟᱸᱭ ᱢᱟᱹᱱᱢᱤ ᱵᱷᱩᱜᱟᱹᱜ ᱠᱟᱱᱟᱭ, ᱩᱱᱤᱭᱟᱜ ᱤᱭᱟᱹ ᱫᱚ ᱵᱷᱤᱛᱟᱹᱨ ᱨᱮ ᱞᱟᱝ ᱠᱮᱯᱟᱥᱤᱴᱤ ᱠᱚᱫᱚ ᱥᱟᱵᱷᱟᱵᱤᱠ ᱵᱷᱟᱵᱮ ᱠᱚᱢ ᱛᱟᱦᱮᱱᱟ ᱟᱨᱠᱤ᱾ ᱱᱚᱣᱟ ᱠᱚᱛᱮ ᱦᱚᱸ ᱡᱩᱫᱤ ᱯᱩᱨᱟᱹᱯᱩᱨᱤ ᱵᱟᱝ ᱵᱩᱡᱷᱟᱹᱣ ᱧᱟᱢᱚᱜᱚᱜᱼᱟ, ᱮᱸᱰᱮᱠᱷᱟᱱ ᱥᱤᱴᱤ ᱥᱠᱮᱱ ᱦᱮᱱᱟᱜᱼᱟ, ᱥᱤᱴᱤ ᱥᱠᱮᱱ ᱛᱷᱚᱨᱟᱠᱥ᱾ ᱟᱪᱪᱷᱟ, ᱟᱫᱚ ᱱᱤᱭᱟᱹ ᱵᱤᱰᱟᱹᱣ ᱠᱚ ᱛᱟᱞᱟᱛᱮ ᱱᱤᱭᱟᱹ ᱡᱚᱠᱷᱚᱱ ᱵᱩᱡᱽ ᱧᱟᱢ ᱩᱛᱟᱹᱨᱚᱜᱼᱟ ᱡᱮ ᱱᱩᱭ ᱦᱟᱸᱯᱟᱱᱤ ᱧᱟᱢ ᱟᱠᱟᱫᱮᱭᱟ, ᱤᱱᱟᱹ ᱛᱟᱭᱚᱢ ᱛᱤᱠᱤᱪᱷᱟ ᱠᱚᱫᱚ ᱪᱮᱫ ᱞᱮᱠᱟᱱᱟᱜ ᱠᱚ ᱢᱮᱱᱟᱜ ᱟᱠᱟᱫᱟ? ᱟᱪᱪᱷᱟ, ᱪᱤᱠᱤᱛᱥᱟ ᱫᱚ ᱡᱷᱚᱛᱚ ᱨᱚᱠᱚᱢᱟᱜ ᱜᱮ ᱦᱮᱱᱟᱜᱼᱟ ᱦᱟᱸᱯᱟᱱᱤ ᱤᱫᱤ ᱠᱟᱛᱮᱫ ᱫᱚ, ᱠᱤᱱᱛᱩ ᱠᱟᱛᱷᱟ ᱫᱚ ᱦᱩᱭᱩᱜ ᱠᱟᱱᱟ, ᱦᱟᱸᱯᱟᱱᱤ ᱫᱚ ᱥᱤᱵᱷᱤᱭᱟᱨᱤᱴᱤ ᱦᱤᱥᱟᱹᱵ ᱛᱮ ᱵᱷᱟᱜᱽ ᱜᱟᱱᱚᱜᱼᱟ, ᱡᱮᱢᱚᱱ ᱢᱟᱭᱤᱞᱰ, ᱢᱚᱰᱟᱨᱮᱴ, ᱥᱤᱵᱷᱤᱭᱟᱨ᱾ ᱢᱟᱭᱤᱞᱰ ᱫᱚ ᱩᱱᱟᱹᱜ ᱫᱚ ᱡᱟᱹᱥᱛᱤ ᱫᱚ ᱵᱟᱝ, ᱦᱮᱸ, ᱦᱟᱸᱯᱟᱱᱤ ᱦᱮᱱᱟᱜ ᱛᱟᱭᱟ, ᱠᱤᱱᱛᱩ ᱩᱱᱟᱹᱜ ᱫᱚ ᱡᱟᱹᱥᱛᱤ ᱫᱚ ᱵᱟᱝ, ᱦᱚᱭᱛᱚ ᱦᱟᱸᱯᱟᱱᱤ ᱨᱮᱱᱟᱜ ᱵᱩᱲᱤ ᱠᱚ ᱡᱚᱢ ᱞᱮᱠᱷᱟᱱ ᱚᱱᱟ ᱛᱮᱫᱚ ᱠᱚᱱᱴᱨᱳᱞ ᱛᱟᱦᱮᱱᱟ ᱟᱨᱠᱤ᱾ ᱡᱟᱦᱟᱸ ᱫᱚ ᱠᱚᱢ ᱧᱚᱜ ᱠᱚᱥᱴᱚ ᱧᱟᱢᱮᱫ᱾ ᱠᱚᱢ ᱧᱚᱜ ᱡᱟᱦᱟᱸᱭ ᱠᱚᱥᱴᱚ ᱦᱮᱱᱟᱜ ᱛᱟᱭᱟ ᱟᱨᱠᱤ᱾ ᱠᱤᱝᱵᱟ ᱠᱤᱪᱷᱩ ᱫᱚ ᱦᱚᱭᱛᱚ ᱦᱮᱱᱟᱜ ᱠᱚᱣᱟ ᱥᱤᱡᱤᱱᱟᱞ᱾ ᱥᱤᱡᱤᱱᱟᱞ ᱮᱡᱽᱢᱟ ᱦᱚᱸ ᱢᱤᱫᱴᱟᱝ ᱦᱩᱭᱩᱜᱼᱟ, ᱡᱮᱢᱚᱱ ᱨᱟᱵᱟᱝ ᱫᱤᱱ ᱫᱚ ᱵᱟᱹᱲᱛᱤᱜ ᱛᱟᱠᱚᱣᱟ, ᱞᱚᱞᱚ ᱫᱤᱱ ᱫᱚ, ᱞᱚᱞᱚ ᱥᱤᱛᱩᱝ ᱫᱤᱱ ᱫᱚ ᱩᱱᱟᱹᱜ ᱫᱚ ᱥᱟᱦᱮᱫ ᱛᱮᱫᱚ ᱵᱟᱝ ᱠᱚ ᱠᱚᱥᱴᱚᱜᱼᱟ᱾ ᱟᱫᱚ ᱦᱚᱸᱜᱼᱚ ᱱᱟ ᱠᱚ ᱠᱷᱮᱛᱨᱮ ᱫᱚ ᱢᱚᱰᱟᱨᱮᱴ ᱰᱤᱜᱽᱨᱤ ᱡᱩᱫᱤ ᱮᱴᱮᱠ ᱦᱩᱭᱩᱜ ᱛᱟᱭ ᱠᱷᱟᱱ, ᱛᱟᱦᱞᱮ ᱚᱸᱰᱮ ᱫᱚ ᱤᱱᱦᱮᱞᱟᱨ ᱠᱚᱦᱚᱸ, ᱢᱟᱱᱮ ᱚᱱᱮ ᱯᱟᱢᱯ ᱞᱮᱠᱟᱱᱟᱜ ᱢᱤᱫᱴᱟᱝ ᱦᱮᱱᱟᱜᱼᱟ, ᱡᱟᱦᱟᱸ ᱜᱮᱥ ᱛᱮ ᱢᱚᱪᱟ ᱥᱟᱦᱮᱫ ᱱᱟᱞᱤ ᱨᱮ ᱵᱷᱤᱛᱟᱹᱨ ᱨᱮ ᱵᱚᱞᱚᱱᱟ᱾ ᱦᱮᱸ, ᱤᱱᱦᱮᱞᱟᱨ ᱦᱮᱱᱟᱜᱼᱟ᱾ ᱛᱟᱨᱯᱚᱨᱮ ᱜᱮᱥ ᱡᱟᱦᱟᱸ ᱮᱱᱛᱮ ᱯᱟᱢᱯ ᱠᱟᱛᱮᱫ ᱠᱚ ᱮᱢᱟ ᱠᱚᱣᱟ, ᱚᱱᱟ ᱫᱚ ᱠᱚ ᱞᱟᱹᱭᱟ ᱱᱮᱵᱩᱞᱟᱭᱡᱮᱥᱚᱱ᱾ ᱦᱮᱸ, ᱱᱮᱵᱩᱞᱟᱭᱡᱮᱥᱚᱱ ᱠᱚ, ᱚᱱᱟ ᱠᱚ, ᱚᱱᱠᱟ ᱠᱟᱛᱮᱫ ᱦᱟᱸᱯᱟᱱᱤ ᱠᱚᱱᱴᱨᱳᱞ ᱠᱚᱨᱟᱣ ᱦᱩᱭᱩᱜᱼᱟ᱾ ᱟᱨ ᱡᱟᱦᱟᱸ ᱥᱤᱵᱷᱤᱭᱟᱨ, ᱡᱟᱦᱟᱸ ᱦᱚᱭᱛᱳ ᱜᱤᱛᱤᱡ ᱛᱮ ᱢᱟᱛᱚ ᱵᱟᱝ ᱜᱮ ᱛᱟᱦᱮᱸ ᱫᱟᱲᱮᱭᱟᱜ ᱠᱟᱱᱟᱭ, ᱦᱮᱸ, ᱫᱩᱲᱩᱵ ᱛᱮᱦᱚᱸ ᱱᱤᱥᱪᱤᱱᱛᱮ ᱵᱟᱭ ᱵᱩᱡᱷᱟᱹᱣ ᱮᱫᱟ, ᱡᱟᱦᱟᱸ ᱨᱮ ᱥᱤᱵᱷᱤᱭᱟᱨ ᱮᱴᱮᱠ ᱦᱩᱭᱩᱜᱼᱟ ᱦᱟᱸᱯᱟᱱᱤ ᱨᱮᱭᱟᱜ, ᱦᱮᱸ, ᱚᱸᱰᱮ ᱫᱚ ᱟᱫᱚ ᱵᱷᱚᱨᱛᱤ ᱠᱟᱛᱮᱫ ᱥᱮᱞᱟᱭᱤᱱ ᱠᱚᱦᱚᱸ ᱮᱢ ᱫᱚᱨᱠᱟᱨᱟ, ᱤᱧᱡᱮᱠᱥᱚᱱ ᱠᱚᱦᱚᱸ ᱟᱹᱰᱤ ᱚᱱᱠᱟ ᱦᱮᱱᱟᱜᱼᱟ, ᱫᱚᱨᱠᱟᱨ ᱞᱮᱠᱷᱟᱱ ᱤᱧᱡᱮᱠᱥᱚᱱ ᱠᱟᱛᱮᱫ ᱦᱟᱸᱯᱟᱱᱤ ᱠᱚᱱᱴᱨᱳᱞ ᱦᱩᱭᱩᱜᱼᱟ᱾ ᱟᱫᱚ ᱦᱟᱸᱯᱟᱱᱤ ᱡᱩᱫᱤ ᱛᱤᱠᱤᱪᱷᱟ ᱵᱟᱝ ᱦᱩᱭᱩᱜᱼᱟ, ᱵᱟᱹᱭ ᱵᱟᱹᱭᱛᱮ ᱱᱚᱜᱼᱚ ᱱᱚᱣᱟ ᱡᱟᱦᱟᱸᱢ ᱞᱟᱹᱭ ᱠᱮᱫ ᱥᱤᱵᱷᱤᱭᱟᱨ ᱱᱤᱭᱟᱹ ᱯᱚᱨᱡᱟᱭ ᱨᱮ ᱪᱟᱞᱟᱣ ᱫᱟᱲᱮᱭᱟᱜᱼᱟ᱾ ᱟᱫᱚ ᱚᱱᱟ ᱦᱟᱸᱯᱟᱱᱤ ᱫᱚ ᱛᱤᱱᱟᱹᱜ ᱵᱚᱛᱚᱨᱟᱱᱟᱜ ᱦᱩᱭ ᱫᱟᱲᱮᱭᱟᱜᱼᱟ? ᱦᱮᱸ, ᱵᱚᱛᱚᱨᱟᱱᱟᱜ ᱢᱟᱱᱮ ᱱᱚᱣᱟ ᱡᱩᱫᱤ ᱚᱵᱚᱦᱮᱞᱟ ᱜᱟᱱᱚᱜᱼᱟ ᱥᱮ ᱱᱚᱣᱟ ᱠᱚ ᱡᱟᱦᱟᱸ ᱠᱟᱨᱚᱱ ᱛᱮ ᱦᱩᱭᱩᱜ ᱠᱟᱱᱟ, ᱚᱱᱟ ᱠᱟᱨᱚᱱ ᱡᱩᱫᱤ ᱴᱷᱤᱠ ᱢᱚᱛᱚ ᱵᱟᱝ ᱵᱟᱲᱟᱭᱟ ᱥᱮ ᱵᱟᱢ ᱢᱟᱱᱟᱣ ᱤᱫᱤᱭᱟ, ᱛᱟᱦᱚᱞᱮ ᱠᱷᱟᱱ ᱠᱤᱱᱛᱩ ᱟᱞᱴᱤᱢᱮᱴᱞᱤ ᱥᱤᱵᱷᱤᱭᱟᱨ ᱢᱟᱱᱮ ᱠᱷᱩᱵ ᱜᱮ ᱵᱟᱲᱟᱵᱟᱹᱲᱛᱤ ᱦᱩᱭ ᱫᱟᱲᱮᱭᱟᱜᱼᱟ᱾ ᱦᱮᱸ, ᱮᱢᱚᱱᱠᱤ ᱢᱟᱱᱮ ᱰᱮᱛᱷ ᱫᱷᱟᱹᱨᱤᱡ ᱦᱚᱸ ᱦᱩᱭ ᱫᱟᱲᱮᱭᱟᱜᱼᱟ᱾ ᱡᱤᱣᱤ ᱦᱚᱸ ᱪᱟᱞᱟᱣ ᱫᱟᱲᱮᱭᱟᱜᱼᱟ᱾ ᱦᱮᱸ, ᱱᱚᱣᱟ ᱟᱡᱽᱢᱟ ᱠᱷᱟᱹᱛᱤᱨ ᱱᱩᱱᱟᱹᱜ ᱰᱮᱧᱡᱟᱨᱟᱥ ᱦᱩᱭ ᱫᱟᱲᱮᱭᱟᱜᱼᱟ ᱟᱨᱠᱤ᱾ ᱟᱫᱚ ᱚᱱᱟ ᱦᱚᱛᱮᱡ ᱛᱮ ᱱᱤᱡᱮᱨᱟᱜ ᱱᱚᱣᱟ ᱦᱟᱸᱯᱟᱱᱤ ᱥᱚᱢᱵᱚᱱᱫᱷᱮ ᱥᱚᱪᱮᱛᱚᱱᱚᱛᱟ, ᱱᱚᱣᱟ ᱥᱚᱢᱵᱚᱱᱫᱷᱮ ᱵᱟᱲᱟᱭ, ᱦᱮᱸ, ᱡᱷᱚᱛᱚ ᱦᱟᱸᱯᱟᱱᱤ ᱨᱩᱜᱤᱭᱟᱜ ᱜᱮ ᱵᱟᱲᱟᱭ ᱛᱟᱦᱮᱱ ᱫᱚᱨᱠᱟᱨ᱾ ᱮᱵᱚᱝ ᱚᱱᱠᱟ ᱦᱤᱥᱟᱹᱵ ᱛᱮ ᱥᱟᱵᱫᱷᱟᱱᱚᱛᱟᱭ ᱦᱟᱛᱟᱣᱟ ᱡᱟᱛᱮ ᱱᱚᱣᱟ ᱵᱟᱲᱟᱵᱟᱹᱲᱛᱤ ᱟᱞᱚ ᱦᱩᱭᱩᱜ ᱢᱟ ᱟᱨᱠᱤ᱾ ᱮᱱᱠᱷᱟᱱ ᱩᱱᱟᱹᱜ ᱦᱟᱹᱵᱤᱡ ᱟᱞᱚ ᱦᱩᱭᱩᱜ ᱛᱟᱵᱚᱱ ᱢᱟ, ᱤᱱᱟᱹ ᱞᱟᱹᱜᱤᱫ ᱛᱮ ᱟᱵᱚ ᱫᱚ ᱱᱚᱣᱟ ᱫᱚ ᱢᱟᱲᱟᱝ ᱠᱷᱚᱱᱟᱜ ᱜᱮ ᱴᱮᱠᱟᱣ ᱫᱟᱨᱟᱢ ᱦᱩᱭᱩᱜ ᱢᱟᱲᱟᱝ ᱠᱷᱚᱱᱟᱜ ᱜᱮ ᱴᱮᱠᱟᱣ ᱫᱟᱨᱟᱢ ᱦᱩᱭᱩᱜᱼᱟ, ᱱᱤᱡᱮ ᱦᱚᱸ ᱥᱚᱪᱮᱛᱚᱱ ᱛᱟᱦᱮᱸ ᱦᱩᱭᱩᱜᱼᱟ᱾ ᱮᱵᱚᱝ ᱡᱩᱫᱤ ᱚᱱᱠᱟ ᱦᱩᱭᱩᱜ ᱜᱮᱭᱟ, ᱛᱟᱦᱚᱞᱮ ᱠᱷᱟᱱ ᱫᱚ ᱚᱲᱟᱜ ᱨᱮᱫᱚ ᱵᱟᱝ ᱫᱩᱲᱩᱵ ᱛᱟᱦᱮᱸ ᱠᱟᱛᱮ ᱚᱱᱟ ᱥᱚᱸᱜᱮ ᱥᱚᱸᱜᱮ ᱜᱮ ᱰᱟᱠᱛᱟᱨ ᱴᱷᱮᱱ ᱥᱮ ᱦᱚᱥᱯᱤᱴᱟᱞ ᱴᱷᱮᱱ ᱪᱟᱞᱟᱣ ᱠᱟᱛᱮ ᱧᱮᱞ ᱦᱚᱪᱚ ᱦᱩᱭᱩᱜ ᱛᱟᱢᱟ᱾ ᱰᱟᱠᱛᱟᱨ ᱵᱟᱹᱵᱩ, ᱱᱚᱜᱼᱚᱭ ᱡᱟᱦᱟᱸ ᱴᱮᱠᱟᱣ ᱫᱟᱨᱟᱢ ᱯᱟᱱᱛᱷᱟ, ᱱᱤᱭᱟᱹ ᱟᱡᱟᱨ ᱠᱷᱚᱱ ᱥᱟᱦᱟᱨᱮ ᱛᱟᱦᱮᱱ ᱞᱟᱹᱜᱤᱫ, ᱥᱚᱱᱛᱚᱨ ᱨᱮ ᱛᱟᱦᱮᱱ ᱞᱟᱹᱜᱤᱫ ᱛᱮ ᱪᱮᱫ ᱞᱮᱠᱟᱱᱟᱜ ᱴᱮᱠᱟᱣ ᱫᱟᱨᱟᱢ ᱯᱟᱱᱛᱷᱟ ᱠᱚ ᱢᱮᱱᱟᱜ ᱟᱠᱟᱫᱼᱟ? ᱟᱫᱚ ᱴᱮᱠᱟᱣ ᱫᱟᱨᱟᱢ ᱵᱚᱞᱛᱮ ᱫᱚ ᱦᱚᱸᱜᱼᱚ ᱡᱟᱦᱟᱸ ᱠᱟᱨᱚᱱ ᱛᱮ ᱦᱟᱸᱯᱟᱱᱤ ᱦᱩᱭᱩᱜ ᱠᱟᱱᱟ, ᱦᱮᱸ, ᱚᱱᱟ ᱠᱚ ᱴᱮᱠᱟᱣ ᱫᱟᱨᱟᱢ ᱦᱚᱸ ᱢᱤᱫᱴᱟᱝ ᱢᱟᱨᱟᱝ ᱴᱮᱠᱟᱣ ᱫᱟᱨᱟᱢ ᱯᱟᱱᱛᱷᱟ ᱠᱟᱱᱟ᱾ ᱦᱮᱸ, ᱡᱮᱢᱚᱱ ᱯᱩᱸᱜᱤ ᱧᱩ ᱠᱚᱧ ᱞᱟᱹᱭ ᱠᱮᱫᱟ᱾ ᱦᱮᱸ, ᱮᱵᱚᱝ ᱯᱩᱸᱜᱤ ᱧᱩ ᱛᱟᱦᱞᱮ ᱵᱟᱹᱜᱤ ᱦᱩᱭᱩᱜ ᱛᱟᱵᱚᱱᱟ᱾ ᱦᱟᱸᱯᱟᱱᱤ ᱡᱮᱦᱮᱛᱩ ᱢᱤᱫᱴᱟᱝ ᱟᱹᱰᱤ ᱢᱟᱨᱟᱝ ᱟᱡᱟᱨ ᱨᱮ ᱛᱮᱭᱟᱨ ᱫᱟᱲᱮᱭᱟᱜᱼᱟ, ᱚᱱᱠᱟ ᱵᱟᱲᱟᱵᱟᱹᱲᱛᱤ ᱦᱩᱭ ᱫᱟᱲᱮᱭᱟᱜᱼᱟ᱾ ᱠᱟᱡᱮ ᱩᱱ ᱫᱚ ᱟᱢ ᱫᱚ ᱛᱟᱦᱞᱮ ᱱᱚᱣᱟ ᱠᱚᱫᱚ ᱵᱟᱹᱜᱤ ᱦᱩᱭᱩᱜ ᱛᱟᱢᱟ᱾ ᱯᱩᱸᱜᱤ ᱫᱚ ᱦᱟᱸᱯᱟᱱᱤ ᱦᱩᱭ ᱨᱮᱭᱟᱜ ᱢᱤᱫᱴᱟᱝ ᱢᱟᱨᱟᱝ ᱠᱟᱨᱚᱱ, ᱚᱱᱟ ᱛᱟᱦᱞᱮ ᱵᱟᱹᱜᱤ ᱦᱩᱭᱩᱜ ᱛᱟᱢᱟ᱾ ᱟᱨ ᱛᱟᱪᱷᱟᱲᱟ ᱡᱟᱦᱟᱸᱭ ᱡᱟᱦᱟᱸᱴᱟᱜ ᱨᱮ ᱮᱞᱟᱨᱡᱤ ᱠᱚ ᱦᱮᱱᱟᱜ ᱛᱟᱭᱟ, ᱚᱱᱟ ᱯᱚᱨᱤᱵᱮᱥ ᱨᱮᱫᱚ ᱯᱟᱨᱚᱛᱚ ᱯᱚᱠᱠᱷᱮ ᱟᱡ ᱫᱚ ᱮᱲᱟᱣ ᱤᱫᱤᱭᱟ᱾ ᱦᱮᱸ, ᱟᱨ ᱵᱟᱝᱠᱷᱟᱱ ᱡᱩᱫᱤ ᱚᱱᱟᱨᱮ ᱠᱟᱹᱢᱤ ᱦᱩᱭᱩᱜ ᱛᱟᱭ ᱠᱷᱟᱱ ᱜᱮ ᱛᱟᱦᱞᱮ ᱢᱚᱪᱟᱨᱮ ᱢᱟᱥᱠ ᱦᱚᱨᱚᱜ ᱠᱟᱛᱮ ᱮ ᱠᱟᱹᱢᱤ ᱢᱟ᱾ ᱮᱱᱠᱷᱟᱱ ᱡᱟᱦᱟᱸᱭ ᱠᱟᱹᱨᱠᱷᱟᱱᱟ ᱠᱚᱨᱮ ᱠᱚ ᱠᱟᱹᱢᱤ ᱠᱟᱱᱟ, ᱫᱤᱱᱟᱹᱢ ᱜᱮ ᱫᱷᱩᱣᱟᱹ ᱟᱨ ᱵᱟᱝᱠᱷᱟᱱ ᱫᱷᱩᱲᱤ ᱨᱮ ᱠᱟᱹᱢᱤ ᱞᱟᱜᱟᱣᱮᱫ ᱠᱚᱣᱟ, ᱩᱱᱠᱩ ᱫᱚ ᱢᱟᱥᱠ ᱦᱚᱨᱚᱜ ᱞᱟᱹᱠᱛᱤ ᱠᱟᱱ ᱛᱟᱠᱚᱣᱟ᱾ ᱩᱱᱠᱩ ᱫᱚ ᱚᱱᱟ ᱥᱟᱦᱮᱫ ᱱᱟᱞᱤ ᱛᱮ ᱛᱚ ᱚᱱᱟ ᱫᱷᱩᱲᱟᱹ ᱫᱷᱩᱲᱤ ᱠᱚ ᱵᱷᱤᱛᱤᱨ ᱨᱮ ᱵᱚᱞᱚᱱ ᱠᱟᱱᱟ᱾ ᱛᱚ ᱡᱟᱨ ᱯᱷᱚᱞᱮ ᱚᱱᱟ ᱱᱟᱞᱤ ᱵᱷᱤᱛᱤᱨ ᱨᱮ ᱤᱱᱯᱷᱞᱟᱢᱮᱥᱚᱱ, ᱢᱤᱫᱴᱟᱝ ᱨᱤᱭᱮᱠᱥᱚᱱ ᱦᱩᱭᱩᱜ ᱛᱮ ᱚᱱᱟ ᱱᱟᱞᱤ ᱜᱮ ᱱᱟᱱᱦᱟᱜᱼᱟ᱾ ᱛᱚ ᱩᱱᱠᱷᱟᱱ ᱜᱮ ᱦᱟᱸᱯᱟᱱᱤ ᱟᱡᱟᱨ ᱛᱮᱭᱟᱨᱚᱜ ᱠᱟᱱᱟ᱾ ᱟᱨ ᱛᱚ ᱚᱱᱟ ᱠᱚ ᱮᱲᱟᱣ ᱦᱩᱭᱩᱜ ᱛᱟᱠᱚ, ᱵᱟᱭ ᱮᱲᱟᱣ ᱫᱟᱲᱮᱭᱟᱜ ᱠᱟᱱᱟ ᱚᱱᱛᱚᱛᱚ ᱚᱱᱟ ᱨᱮᱱᱟᱜ ᱯᱨᱚᱴᱮᱠᱥᱚᱱ ᱦᱟᱛᱟᱣ ᱠᱟᱛᱮ ᱟᱡ ᱫᱚ ᱴᱮᱠᱟᱣ ᱫᱟᱨᱟᱢᱮ ᱪᱮᱥᱴᱟᱭᱟ᱾ ᱢᱟᱱᱮ ᱢᱟᱥᱠ ᱦᱚᱨᱚᱜ, ᱦᱮᱸ, ᱥᱮ ᱟᱨᱦᱚᱸ ᱚᱱᱠᱟᱱᱟᱜ ᱡᱟᱦᱟᱸ ᱢᱮᱡᱟᱨ ᱠᱚ ᱦᱮᱱᱟᱜᱼᱟ ᱟᱨᱠᱤ, ᱵᱤᱥᱮᱥ ᱠᱟᱛᱮ ᱢᱟᱥᱠ ᱟᱨᱠᱤ᱾ ᱟᱪᱪᱷᱟ, ᱱᱚᱣᱟ ᱫᱚ ᱮᱱᱟᱱᱮᱢ ᱞᱟᱹᱭ ᱠᱮᱫ ᱛᱟᱞᱟᱝᱟ ᱡᱮ ᱱᱚᱣᱟ ᱫᱚ ᱵᱚᱝᱥᱚ ᱠᱷᱚᱱᱟᱜ ᱦᱚᱸ ᱦᱤᱡᱩᱜᱼᱟ᱾ ᱟᱫᱚ ᱢᱚᱱᱮ ᱠᱟᱜ ᱢᱟ ᱮᱸᱜᱟᱛ ᱟᱯᱟᱛᱟᱜ ᱦᱟᱸᱯᱟᱱᱤ ᱢᱮᱱᱟᱜ ᱟᱠᱟᱫᱟ, ᱡᱟᱦᱟᱸᱭ ᱢᱤᱫ ᱦᱚᱲᱟᱜ ᱜᱮ ᱟᱨ ᱵᱟᱝᱠᱷᱟᱱ ᱵᱟᱨ ᱦᱚᱲᱟᱜ ᱜᱮ, ᱱᱚᱜᱼᱚ ᱱᱚᱝᱠᱟᱱ ᱡᱚᱦᱚᱜ ᱨᱮᱫᱚ ᱪᱮᱫ ᱞᱮᱠᱟ ᱥᱚᱱᱛᱚᱨ ᱛᱟᱦᱮᱱ ᱦᱩᱭᱩᱜᱼᱟ ᱜᱤᱫᱽᱨᱟᱹ ᱡᱟᱱᱟᱢᱚᱜ ᱢᱟᱲᱟᱝ? ᱦᱳᱭ, ᱟᱫᱚ ᱡᱟᱦᱟᱸᱭ ᱟᱭᱳ ᱦᱚᱲ ᱦᱟᱢᱟᱞ ᱦᱚᱲᱢᱚ ᱦᱮᱱᱟᱭᱟ ᱮᱵᱚᱝ ᱟᱡᱟᱜ ᱦᱚᱸ ᱦᱟᱸᱯᱟᱱᱤ ᱟᱡᱟᱨ ᱦᱮᱱᱟᱜ ᱛᱟᱭᱟ, ᱚᱱᱟ ᱠᱷᱮᱛᱨᱮ ᱨᱮᱫᱚ ᱟᱡ ᱫᱚ ᱞᱟᱦᱟ ᱠᱷᱚᱱᱟᱜ ᱜᱮ ᱱᱤᱥᱪᱚᱭ ᱨᱟᱱ ᱦᱚᱪᱚᱜ ᱠᱟᱱ ᱜᱮᱭᱟ᱾ ᱟᱫᱚ ᱚᱱᱟ ᱨᱟᱱ ᱠᱚᱫᱚ ᱵᱮᱵᱚᱦᱟᱨ ᱤᱫᱤ ᱜᱮ ᱦᱩᱭᱩᱜ ᱛᱟᱭᱟ ᱨᱮᱜᱩᱞᱟᱨ ᱟᱨᱠᱤ᱾ ᱦᱮᱸ, ᱟᱞᱚᱭ ᱵᱟᱲᱟ ᱵᱟᱹᱲᱛᱤ ᱦᱚᱪᱚᱣᱟᱜ ᱢᱟ ᱦᱟᱸᱯᱟᱱᱤ ᱫᱚ᱾ ᱟᱫᱚ ᱡᱮᱦᱮᱛᱩ ᱟᱡ ᱥᱟᱞᱟᱜ ᱟᱨᱦᱚᱸ ᱜᱤᱫᱽᱨᱟᱹ ᱦᱚᱸ ᱦᱮᱱᱟᱭᱟ, ᱟᱫᱚ ᱚᱱᱟ ᱞᱟᱹᱜᱤᱫ ᱛᱮ ᱡᱟᱛᱮ ᱡᱟᱦᱟᱱᱟᱜ ᱥᱟᱭᱤᱰ ᱮᱯᱷᱮᱠᱴ ᱠᱚ ᱵᱟᱝ ᱦᱩᱭᱩᱜ ᱢᱟ, ᱠᱚᱢ ᱦᱩᱭᱩᱜ ᱢᱟ, ᱚᱱᱟ ᱦᱚᱛᱮᱡ ᱛᱮ ᱚᱱᱟ ᱫᱚ ᱚᱱᱟ ᱜᱮᱥ ᱦᱤᱥᱟᱹᱵ ᱛᱮ ᱡᱟᱦᱟᱸ ᱠᱚ ᱨᱟᱱ ᱧᱟᱢᱚᱜᱚᱜᱼᱟ, ᱡᱮᱢᱚᱱ ᱤᱱᱦᱮᱞᱟᱨ ᱟᱨᱠᱤ, ᱮᱥᱛᱷᱟᱞᱤᱱ ᱤᱱᱦᱮᱞᱟᱨ, ᱦᱮᱸ, ᱰᱤᱭᱳᱞᱤᱱ ᱤᱱᱦᱮᱞᱟᱨ, ᱟᱹᱰᱤ ᱨᱚᱠᱚᱢ ᱧᱩᱛᱩᱢ ᱛᱮ ᱚᱱᱠᱟ ᱧᱟᱢᱚᱜᱚᱜᱼᱟ᱾ ᱚᱱᱟ ᱠᱷᱟᱱ ᱫᱚ ᱵᱷᱟᱜᱮᱜᱼᱟ, ᱮᱸᱰᱮᱠᱷᱟᱱ ᱜᱤᱫᱽᱨᱟᱹᱣᱟᱜ ᱫᱚ ᱠᱷᱩᱵ ᱮᱠᱴᱟ ᱵᱟᱹᱲᱤᱡ ᱚᱨᱥᱚᱝ ᱫᱚ ᱵᱟᱝ ᱦᱩᱭᱩᱜᱼᱟ᱾ ᱟᱪᱪᱷᱟ᱾ ᱦᱮᱸ, ᱠᱤᱝᱵᱟ ᱱᱮᱵᱩᱞᱟᱭᱡᱮᱥᱚᱱ ᱠᱟᱛᱮᱫ ᱦᱚᱸᱭ ᱦᱟᱛᱟᱣ ᱫᱟᱲᱮᱭᱟᱜᱼᱟ᱾ ᱚᱱᱠᱟ ᱠᱟᱛᱮᱫ ᱚᱱᱟ ᱦᱟᱸᱯᱟᱱᱤ ᱫᱚ ᱠᱚᱱᱴᱨᱳᱞ ᱫᱚᱦᱚ ᱦᱩᱭᱩᱜ ᱛᱟᱭᱟ ᱟᱨᱠᱤ᱾ ᱠᱤᱪᱷᱩ ᱠᱤᱪᱷᱩ ᱨᱟᱱ ᱠᱷᱟᱹᱛᱤᱨ ᱦᱚᱸ ᱢᱤᱫᱴᱟᱝ ᱨᱤᱥᱠ ᱯᱷᱮᱠᱴᱟᱨ ᱠᱟᱱᱟ ᱦᱟᱸᱯᱟᱱᱤ ᱦᱩᱭ ᱨᱮᱱᱟᱜ᱾ ᱠᱤᱪᱷᱩ ᱠᱤᱪᱷᱩ ᱨᱟᱱ ᱦᱮᱱᱟᱜᱼᱟ ᱡᱟᱦᱟᱸ ᱠᱚᱫᱚ ᱵᱟᱲᱟᱭ ᱫᱚᱨᱠᱟᱨ᱾ ᱦᱮᱸ, ᱟᱫᱚ ᱚᱱᱟ ᱠᱚ ᱟᱡ ᱫᱚ ᱮᱵᱷᱚᱭᱮᱰ ᱦᱩᱭᱩᱜ ᱛᱟᱭᱟ ᱞᱟᱦᱟ ᱠᱷᱚᱱᱟᱜ ᱜᱮ ᱟᱨᱠᱤ᱾ ᱦᱮᱸ, ᱨᱟᱱ ᱦᱚᱸ ᱟᱫᱚ ᱡᱟᱦᱟᱸ ᱨᱩᱣᱟᱹ ᱦᱟᱹᱥᱩ ᱜᱚᱫ ᱮᱱᱟᱭ, ᱵᱚᱦᱚᱜ ᱦᱟᱹᱥᱩ ᱜᱚᱫ ᱠᱮᱫᱮᱭᱟ, ᱦᱮᱸ, ᱠᱤᱨᱤᱧ ᱠᱟᱛᱮ ᱡᱚᱢ ᱜᱚᱫ ᱮᱱᱟ᱾ ᱟᱹᱛᱷᱟᱹᱣᱲᱤ ᱫᱚ ᱡᱚᱠᱷᱚᱱ ᱛᱚᱠᱷᱚᱱ ᱦᱟᱹᱥᱩ ᱨᱟᱱ ᱠᱚᱫᱚ, ᱦᱮᱸ, ᱟᱞᱚᱵᱚᱱ ᱡᱚᱢᱟ᱾ ᱦᱚᱸᱜᱼᱚ ᱱᱟ ᱠᱚᱫᱚ ᱡᱮᱱᱚ ᱟᱞᱚᱭ ᱠᱚᱨᱟᱣ ᱢᱟ, ᱱᱚᱣᱟ ᱫᱚ ᱠᱚᱨᱟᱣ ᱩᱪᱤᱛ ᱦᱚᱸ ᱵᱟᱝ ᱠᱟᱱᱟ᱾ ᱦᱮᱸ, ᱟᱫᱚ ᱚᱱᱟ ᱨᱟᱱ ᱠᱚ ᱠᱷᱚᱱᱟᱜ ᱦᱚᱸ ᱦᱟᱸᱯᱟᱱᱤ ᱦᱩᱭ ᱨᱮᱭᱟᱜ ᱠᱟᱨᱚᱱ ᱦᱩᱭ ᱫᱟᱲᱮᱭᱟᱜᱼᱟ᱾ ᱟᱫᱚ ᱦᱚᱸᱜᱼᱚ ᱱᱟ ᱠᱚ ᱠᱷᱚᱱ ᱫᱚ ᱡᱮᱦᱮᱛᱩ ᱟᱡ ᱫᱚ ᱵᱮᱥᱤ ᱥᱚᱢᱵᱷᱚᱵᱚᱱᱟ ᱦᱮᱱᱟᱜ ᱛᱟᱭᱟ ᱦᱟᱸᱯᱟᱱᱤ ᱦᱩᱭ ᱨᱮᱭᱟᱜ, ᱦᱚᱸᱜᱼᱚ ᱱᱟ ᱠᱚ ᱠᱷᱚᱱ ᱥᱟᱦᱟᱭ ᱛᱟᱦᱮᱸ ᱞᱮᱱᱠᱷᱟᱱ ᱚᱱᱛᱚᱛᱚ ᱠᱤᱪᱷᱩᱴᱟ ᱴᱮᱠᱟᱣ ᱫᱟᱨᱟᱢ ᱜᱟᱱᱚᱜᱼᱟ ᱱᱚᱣᱟ ᱦᱟᱸᱯᱟᱱᱤ ᱟᱡᱟᱨ᱾ ᱟᱨ ᱱᱤᱭᱟᱹ ᱞᱟᱹᱜᱤᱫ ᱛᱮ ᱠᱤ ᱡᱟᱦᱟᱱᱟᱜ ᱚᱱᱠᱟᱱᱟᱜ ᱵᱷᱮᱠᱥᱤᱱ ᱟᱨ ᱵᱟᱝ ᱴᱤᱠᱟᱹ ᱠᱚᱨᱮᱱᱟᱜ ᱵᱮᱵᱚᱥᱛᱷᱟ ᱢᱮᱱᱟᱜ ᱟᱠᱟᱫᱟ? ᱦᱟᱸᱯᱟᱱᱤ ᱵᱤᱨᱩᱫᱷ ᱛᱮᱫᱚ ᱵᱷᱮᱠᱥᱤᱱ ᱫᱚ ᱴᱷᱤᱠ ᱵᱟᱹᱪᱩᱜᱼᱟ, ᱛᱚᱵᱮ ᱠᱤᱪᱷᱩ ᱵᱷᱮᱠᱥᱤᱱ ᱡᱮᱢᱚᱱ ᱱᱚᱣᱟ ᱱᱤᱭᱩᱢᱳᱵᱷᱮᱠ ᱢᱮᱱᱛᱮ ᱢᱤᱫᱴᱟᱝ ᱵᱷᱮᱠᱥᱤᱱ ᱦᱮᱱᱟᱜᱼᱟ, ᱡᱟᱦᱟᱸ ᱫᱚ ᱱᱚᱣᱟ ᱫᱚ ᱚᱱᱟ ᱵᱮᱠᱴᱮᱨᱤᱭᱟᱞ ᱤᱱᱯᱷᱮᱠᱥᱚᱱ ᱠᱷᱚᱱᱟᱜ ᱡᱟᱦᱟᱸ ᱯᱷᱩᱥᱯᱷᱩᱥ ᱨᱮ ᱥᱮ ᱞᱟᱝᱥ ᱨᱮ ᱦᱟᱸᱯᱟᱱᱤ ᱦᱩᱭ ᱫᱟᱲᱮᱭᱟᱜᱼᱟ, ᱦᱚᱸᱜᱼᱚ ᱱᱟ ᱠᱚᱭ ᱴᱮᱠᱟᱣ ᱫᱟᱨᱟᱢᱟ ᱟᱨᱠᱤ᱾ ᱮᱵᱚᱝ ᱱᱚᱣᱟ ᱠᱚ ᱠᱷᱮᱛᱨᱮ ᱫᱚ ᱜᱤᱫᱽᱨᱟᱹ ᱠᱚ ᱠᱷᱚᱱ ᱫᱚ ᱦᱟᱲᱟᱢ ᱦᱚᱲ ᱠᱚᱜᱮ ᱵᱮᱥᱤ ᱧᱮᱞᱚᱜᱚᱜᱼᱟ᱾ ᱮᱵᱚᱝ ᱱᱚᱣᱟ ᱵᱷᱮᱠᱥᱤᱱ ᱡᱩᱫᱤ ᱵᱟᱢ ᱦᱟᱛᱟᱣ ᱠᱟᱜᱼᱟ ᱟᱨᱠᱤ, ᱮᱸᱰᱮᱠᱷᱟᱱ ᱫᱚ ᱩᱱᱤ ᱡᱩᱫᱤ ᱡᱟᱦᱟᱱᱟᱜ ᱵᱮᱠᱴᱮᱨᱤᱭᱟᱞ ᱤᱱᱯᱷᱮᱠᱥᱚᱱ ᱦᱩᱭᱮᱱ ᱛᱟᱭᱟ ᱞᱟᱝᱥ ᱨᱮ, ᱥᱮ ᱴᱷᱟᱱᱰᱟ ᱠᱷᱟᱹᱛᱤᱨ ᱦᱩᱭᱮᱱ ᱛᱟᱭᱟ, ᱩᱱ ᱫᱚ ᱠᱤᱱᱛᱩ ᱦᱚᱴᱟᱛ ᱢᱮᱱᱛᱮ ᱵᱟᱲᱟᱵᱟᱲᱤ ᱦᱩᱭ ᱫᱟᱲᱮᱭᱟᱛᱟᱭᱟ᱾ ᱡᱮᱦᱮᱛᱩ ᱦᱟᱲᱟᱢ ᱦᱚᱲᱟᱜ ᱫᱚ ᱮᱢᱱᱤ ᱨᱮᱜᱮ ᱢᱟᱱᱮ ᱦᱚᱲᱢᱚ ᱨᱮᱭᱟᱜ ᱴᱮᱠᱟᱣ ᱫᱟᱨᱟᱢ ᱠᱷᱚᱢᱚᱛᱟ ᱫᱚ ᱠᱚᱢ ᱜᱮ ᱛᱟᱦᱮᱱ ᱛᱟᱠᱚᱣᱟ᱾ ᱟᱫᱚ ᱚᱱᱟ ᱦᱚᱛᱮᱡ ᱛᱮ ᱞᱟᱦᱟᱨᱮ ᱚᱱᱟ ᱵᱷᱮᱠᱥᱤᱱ ᱡᱩᱫᱤ ᱦᱟᱛᱟᱣ ᱫᱚᱦᱚ ᱠᱟᱜᱼᱟ, ᱚᱱᱟ ᱫᱚ ᱥᱮᱨᱢᱟ ᱨᱮ ᱢᱤᱫ ᱫᱷᱟᱣ ᱠᱟᱛᱮ ᱦᱟᱛᱟᱣ ᱦᱩᱭᱩᱜᱼᱟ᱾ ᱚᱱᱟ ᱫᱚ ᱡᱩᱫᱤ ᱞᱟᱦᱟᱨᱮ ᱦᱟᱛᱟᱣ ᱛᱟᱦᱮᱱ ᱛᱟᱭᱟ, ᱛᱟᱦᱞᱮ ᱢᱟᱱᱮ ᱩᱱᱟᱹᱜ ᱦᱚᱴᱟᱛ ᱫᱚ ᱵᱟᱭ ᱵᱟᱲᱟᱵᱟᱹᱲᱛᱤ ᱜᱚᱫᱚᱜ ᱛᱟᱭᱟ, ᱥᱮ ᱢᱤᱫᱴᱟᱝ ᱵᱚᱛᱚᱨ ᱨᱮᱱᱟᱜ ᱩᱱᱟᱹᱜ ᱫᱚ ᱦᱚᱴᱟᱛ ᱢᱮᱱᱛᱮ ᱫᱚ ᱵᱟᱝ ᱦᱩᱭ ᱜᱚᱫᱚᱜᱼᱟ᱾ ᱮᱱᱠᱷᱟᱱ ᱟᱢᱮᱢ ᱞᱟᱹᱭᱮᱫᱼᱟ ᱡᱮ ᱵᱮᱠᱴᱮᱨᱤᱭᱟ ᱫᱟᱨᱟᱭ ᱛᱮ ᱡᱟᱦᱟᱸ ᱤᱱᱯᱷᱮᱠᱥᱚᱱ ᱦᱩᱭᱩᱜ ᱟᱨ ᱤᱱᱟᱹ ᱤᱱᱯᱷᱮᱠᱥᱚᱱ ᱠᱷᱟᱹᱛᱤᱨ ᱛᱮ ᱡᱟᱦᱟᱸ ᱦᱟᱸᱯᱟᱱᱤ ᱦᱩᱭᱩᱜ ᱠᱟᱱ ᱫᱚ᱾ ᱦᱳᱭ, ᱱᱤᱭᱩᱢᱳᱱᱤᱭᱟ ᱦᱩᱭᱩᱜ ᱫᱚ᱾ ᱟᱫᱚ ᱱᱤᱭᱩᱢᱳᱱᱤᱭᱟ ᱦᱩᱭ ᱞᱮᱱᱠᱷᱟᱱ ᱛᱟᱦᱞᱮ ᱠᱤᱱᱛᱩ ᱟᱹᱰᱤ ᱥᱚᱢᱚᱭ ᱫᱚ ᱥᱟᱢᱵᱲᱟᱣ ᱢᱩᱥᱠᱤᱞ᱾ ᱱᱤᱭᱩᱢᱳᱱᱤᱭᱟ ᱦᱩᱭ ᱞᱮᱱᱠᱷᱟᱱ ᱥᱟᱦᱮᱫ ᱨᱮᱱᱟᱜ ᱦᱚᱸ ᱠᱚᱥᱴᱚ ᱦᱩᱭᱩᱜᱼᱟ᱾ ᱥᱟᱦᱮᱫ ᱨᱮᱱᱟᱜ ᱠᱚᱥᱴᱚ ᱦᱩᱭᱩᱜᱼᱟ, ᱥᱟᱦᱮᱫ ᱚᱲᱟᱜ ᱨᱮ ᱚᱱᱟ ᱵᱷᱤᱛᱟᱹᱨ ᱠᱷᱚᱱᱟᱜ ᱨᱚᱥ ᱠᱚ ᱡᱚᱢᱟᱜᱼᱟ, ᱡᱟᱨ ᱯᱷᱚᱞᱮ ᱚᱱᱟ ᱦᱚᱭ ᱨᱮᱭᱟᱜ ᱟᱫᱟᱱ ᱯᱨᱚᱫᱟᱱ ᱫᱚ ᱟᱫᱚ ᱩᱱ ᱫᱚ ᱟᱹᱰᱤ ᱠᱚᱢ ᱜᱚᱫᱚᱜᱼᱟ᱾ ᱟᱫᱚ ᱚᱱᱟ ᱫᱚ ᱦᱟᱸᱯᱟᱱᱤ ᱛᱮ ᱯᱚᱨᱤᱱᱚᱛᱚᱜᱼᱟ᱾ ᱮᱱᱠᱷᱟᱱ ᱱᱚᱝᱠᱟᱱᱟᱜ ᱴᱤᱠᱟᱹ ᱫᱚ ᱚᱱᱟ ᱨᱟᱵᱟᱝ ᱦᱤᱡᱩᱜ ᱢᱟᱲᱟᱝ ᱦᱟᱛᱟᱣ ᱜᱮ ᱵᱮᱥᱟ ᱡᱟᱹᱱᱤᱡ? ᱨᱟᱵᱟᱝ ᱦᱤᱡᱩᱜ ᱢᱟᱲᱟᱝ ᱦᱚᱸ ᱵᱮᱥᱟ, ᱠᱤᱝᱵᱟ ᱡᱮᱠᱳᱱᱳ ᱥᱚᱢᱚᱭ ᱜᱮ ᱟᱢ ᱫᱚ ᱦᱟᱛᱟᱣ ᱢᱮ, ᱟᱫᱚ ᱚᱱᱟ ᱫᱚ ᱥᱮᱨᱢᱟ ᱨᱮ ᱢᱤᱫ ᱫᱷᱟᱣ ᱦᱟᱛᱟᱣ ᱦᱩᱭᱩᱜᱼᱟ᱾ ᱱᱚᱣᱟ ᱫᱚ ᱥᱮᱨᱢᱟ ᱨᱮ ᱢᱤᱫ ᱫᱷᱟᱣ ᱠᱟᱛᱮ ᱢᱤᱫ ᱫᱷᱟᱣ ᱦᱟᱛᱟᱣ ᱦᱩᱭᱩᱜᱼᱟ᱾ ᱦᱟᱛᱟᱣ ᱤᱫᱤ ᱦᱩᱭᱩᱜᱼᱟ᱾ ᱦᱳᱭ, ᱮᱸᱰᱮᱠᱷᱟᱱ ᱛᱟᱦᱞᱮ ᱵᱚᱛᱚᱨ ᱫᱚ ᱠᱟᱹᱡ ᱠᱚᱢ ᱛᱟᱦᱮᱱᱟ ᱟᱨᱠᱤ᱾ ᱟᱪᱪᱷᱟ᱾ ᱦᱚᱴᱟᱛ ᱢᱮᱱᱛᱮ ᱵᱟᱲᱟᱵᱟᱲᱤ ᱦᱟᱸᱯᱟᱱᱤ ᱫᱚ ᱵᱟᱝ ᱦᱩᱭᱩᱜᱼᱟ᱾ ᱟᱫᱚ ᱱᱚᱜᱼᱚᱭ ᱡᱟᱦᱟᱸ ᱦᱟᱸᱯᱟᱱᱤ, ᱱᱤᱭᱟᱹ ᱫᱚ ᱯᱩᱨᱟᱹᱯᱩᱨᱤ ᱴᱷᱤᱠ ᱩᱛᱟᱹᱨᱚᱜ ᱛᱮ? ᱵᱟᱝ, ᱦᱟᱸᱯᱟᱱᱤ ᱫᱚ ᱠᱤᱱᱛᱩ ᱯᱩᱨᱟᱹᱯᱩᱨᱤ ᱴᱷᱤᱠ ᱫᱚ ᱠᱷᱩᱵ ᱜᱮ ᱢᱩᱥᱠᱤᱞᱟ᱾ ᱦᱮᱸ, ᱛᱚᱵᱮ ᱡᱟᱦᱟᱸ ᱡᱟᱦᱟᱸ ᱮᱱᱛᱮ ᱠᱟᱨᱚᱱ ᱠᱚᱛᱮ, ᱡᱟᱦᱟᱸ ᱨᱤᱥᱠ ᱯᱷᱮᱠᱴᱚᱨ ᱠᱚᱛᱮ ᱦᱟᱸᱯᱟᱱᱤ ᱦᱩᱭᱩᱜᱼᱟ, ᱦᱮᱸ, ᱚᱱᱟ ᱠᱚ ᱥᱚᱪᱮᱛᱚᱱ ᱵᱟᱲᱟᱭ ᱫᱚᱨᱠᱟᱨᱟ ᱮᱵᱚᱝ ᱚᱱᱠᱟ ᱦᱤᱥᱟᱹᱵ ᱛᱮ ᱟᱯᱱᱟᱨ ᱱᱤᱡᱮ ᱜᱮ ᱥᱚᱪᱮᱛᱚᱱᱚᱛᱟ ᱛᱟᱦᱮᱸ ᱦᱩᱭᱩᱜᱼᱟ ᱟᱨᱠᱤ᱾ ᱨᱟᱱ ᱛᱮᱫᱚ ᱴᱮᱠᱟᱣ ᱫᱟᱨᱟᱢ ᱜᱟᱱᱚᱜᱼᱟ, ᱠᱚᱱᱴᱨᱳᱞ ᱨᱮ ᱫᱚᱦᱚ ᱜᱟᱱᱚᱜᱼᱟ, ᱱᱚᱨᱢᱟᱞ ᱮᱠᱴᱤᱵᱷᱤᱴᱤ, ᱱᱚᱨᱢᱟᱞ, ᱢᱟᱱᱮ ᱫᱤᱱᱟᱹᱢ ᱠᱟᱹᱢᱤ ᱠᱚᱦᱚᱸ ᱡᱟᱛᱮ ᱟᱞᱚ ᱚᱥᱩᱵᱤᱫᱷᱟᱜ ᱛᱟᱭ ᱢᱟ, ᱦᱮᱸ, ᱚᱱᱠᱟ ᱦᱤᱥᱟᱹᱵ ᱛᱮ ᱟᱡ ᱫᱚ ᱨᱟᱱᱮ ᱵᱮᱵᱚᱦᱟᱨᱟ᱾ ᱠᱤᱱᱛᱩ ᱮᱠᱫᱚᱢ ᱪᱟᱵᱟ ᱩᱛᱟᱹᱨ ᱫᱚ ᱵᱟᱝ ᱜᱟᱱᱚᱜᱼᱟ᱾ ᱵᱤᱥᱮᱥ ᱠᱚᱨᱮ ᱡᱟᱦᱟᱸᱭ ᱠᱚ ᱮᱞᱟᱨᱡᱤ ᱦᱮᱱᱟᱜ ᱛᱟᱠᱚᱣᱟ, ᱩᱱᱠᱩ ᱫᱚ ᱨᱟᱱ ᱛᱮᱜᱮ ᱮᱠᱫᱚᱢ ᱯᱩᱨᱟᱹᱯᱩᱨᱤ ᱪᱟᱵᱟ ᱩᱛᱟᱹᱨᱚᱜᱼᱟ, ᱟᱫᱚ ᱛᱤᱥ ᱦᱚᱸ ᱵᱟᱝ ᱦᱩᱭᱩᱜᱼᱟ, ᱚᱱᱠᱟ ᱫᱚ ᱠᱤᱱᱛᱩ ᱮᱞᱳᱯᱮᱛᱷᱤᱠ ᱤᱭᱟᱹ ᱨᱮᱫᱚ ᱵᱟᱹᱪᱩᱜᱼᱟ᱾ ᱮᱱᱠᱷᱟᱱ ᱟᱹᱰᱤ ᱟᱭᱢᱟ ᱞᱮᱠᱟᱱᱟᱜ ᱡᱟᱦᱟᱸ ᱠᱟᱨᱚᱱ ᱠᱚᱢ ᱞᱟᱹᱭ ᱠᱮᱫᱟ, ᱤᱱᱟᱹ ᱠᱟᱨᱚᱱ ᱠᱚ ᱠᱷᱚᱱ ᱥᱟᱦᱟᱨᱮ ᱛᱟᱦᱮᱸ ᱞᱮᱱᱠᱷᱟᱱ ᱱᱤᱭᱟᱹ ᱫᱚ ᱠᱚᱱᱴᱨᱳᱞ ᱜᱟᱱᱚᱜᱼᱟ᱾ ᱴᱮᱠᱟᱣ ᱫᱟᱨᱟᱢ ᱜᱟᱱᱚᱜᱼᱟ ᱟᱨᱠᱤ᱾ ᱴᱮᱠᱟᱣ ᱫᱟᱨᱟᱢ ᱜᱟᱱᱚᱜᱼᱟ᱾ ᱱᱚᱜᱼᱚᱭ ᱱᱚᱣᱟ ᱟᱡᱟᱨ ᱨᱮᱱᱟᱜ ᱛᱤᱠᱤᱪᱷᱟ ᱞᱟᱹᱜᱤᱫ ᱛᱮ ᱟᱵᱚᱣᱟᱜ ᱥᱚᱨᱠᱟᱨᱤ ᱦᱟᱥᱯᱟᱛᱟᱞ ᱠᱚᱨᱮ ᱪᱮᱫ ᱞᱮᱠᱟᱱᱟᱜ ᱵᱚᱱᱫᱮᱡ ᱠᱚ ᱢᱮᱱᱟᱜ ᱟᱠᱟᱫᱟ? ᱥᱚᱨᱠᱟᱨᱤ ᱦᱚᱥᱯᱤᱴᱟᱞ ᱫᱚ ᱥᱮᱬᱟ ᱦᱚᱥᱯᱤᱴᱟᱞ, ᱵᱤᱥᱮᱥ ᱠᱚᱨᱮ ᱰᱤᱥᱴᱨᱤᱠᱴ ᱦᱚᱥᱯᱤᱴᱟᱞ ᱥᱮ ᱥᱴᱮᱴ ᱦᱚᱥᱯᱤᱴᱟᱞ ᱡᱟᱦᱟᱸ ᱠᱚ, ᱚᱱᱟ ᱨᱮᱫᱚ ᱟᱞᱟᱫᱟ ᱪᱮᱥᱴ ᱰᱤᱯᱟᱨᱴᱢᱮᱱᱴ ᱜᱮ ᱦᱮᱱᱟᱜᱼᱟ᱾ ᱟᱞᱟᱫᱟ ᱠᱟᱛᱮ ᱦᱮᱱᱟᱜᱼᱟ᱾ ᱮᱵᱚᱝ ᱚᱱᱟ ᱪᱮᱥᱴ ᱰᱤᱯᱟᱨᱴᱢᱮᱱᱴ ᱨᱮ ᱱᱚᱣᱟ ᱦᱟᱸᱯᱟᱱᱤ ᱨᱳᱜᱽ ᱠᱷᱚᱱ ᱮᱦᱚᱵ ᱠᱟᱛᱮ ᱡᱚᱛᱚ ᱨᱚᱠᱚᱢ ᱥᱟᱸᱦᱮᱫ ᱱᱤᱭᱮ ᱡᱚᱛᱚ ᱨᱚᱠᱚᱢ ᱟᱡᱟᱨ ᱦᱩᱭ ᱫᱟᱲᱮᱭᱟᱜᱼᱟ, ᱚᱱᱟ ᱠᱚᱨᱮᱱᱟᱜ ᱪᱤᱠᱤᱛᱥᱟ ᱦᱩᱭᱩᱜᱼᱟ᱾ ᱟᱫᱚ ᱱᱤᱛᱚᱜ ᱫᱚ ᱯᱨᱟᱭᱢᱟᱨᱤᱞᱤ ᱟᱨᱠᱤ, ᱢᱟᱱᱮ ᱯᱨᱟᱛᱷᱚᱢᱤᱠ ᱵᱷᱟᱵᱽᱛᱮ ᱱᱤᱛᱚᱜ ᱡᱟᱦᱟᱸ ᱨᱩᱨᱟᱞ ᱦᱚᱥᱯᱤᱴᱟᱞ, ᱟᱛᱳ ᱫᱤᱥᱚᱢ ᱠᱚᱨᱮ ᱡᱟᱦᱟᱸ ᱦᱮᱞᱛᱷ ᱥᱮᱱᱴᱟᱨ ᱠᱚ ᱦᱮᱱᱟᱜᱼᱟ, ᱨᱩᱨᱟᱞ ᱦᱚᱥᱯᱤᱴᱟᱞ ᱦᱮᱱᱟᱜᱼᱟ, ᱚᱸᱰᱮ ᱦᱚᱸ ᱠᱤᱱᱛᱩ ᱱᱚᱣᱟ ᱠᱚ ᱵᱮᱵᱚᱥᱛᱷᱟ ᱫᱚ ᱠᱤᱪᱷᱩᱴᱟ ᱨᱮᱦᱚᱸ ᱦᱮᱱᱟᱜᱼᱟ᱾ ᱦᱮᱸ, ᱯᱩᱨᱟᱹ ᱫᱚ ᱦᱚᱭᱛᱳ ᱚᱸᱰᱮ ᱫᱚ ᱛᱟᱦᱮᱱ ᱥᱚᱢᱵᱷᱚᱵ ᱵᱟᱝ᱾ ᱡᱮᱢᱚᱱ ᱚᱠᱥᱤᱡᱮᱱ, ᱢᱤᱫᱴᱟᱝ ᱦᱟᱸᱯᱟᱱᱤ ᱨᱩᱜᱤ ᱫᱚ ᱚᱠᱥᱤᱡᱮᱱ ᱞᱟᱜᱟᱜ ᱛᱟᱭᱟ, ᱚᱠᱥᱤᱡᱮᱱ ᱥᱤᱞᱤᱱᱰᱟᱨ ᱫᱚ ᱚᱸᱰᱮ ᱫᱚ ᱥᱚᱵ ᱥᱚᱢᱚᱭ ᱠᱚ ᱫᱚᱦᱚ ᱠᱟᱜᱼᱟ᱾ ᱴᱮᱵᱞᱮᱴ ᱪᱷᱟᱲᱟ ᱦᱚᱸ ᱡᱩᱫᱤ ᱵᱮᱥᱤ ᱧᱚᱜ ᱧᱮᱞᱚᱜ ᱠᱟᱱ ᱛᱟᱭ ᱠᱷᱟᱱ ᱦᱚᱭᱛᱳ ᱤᱧᱡᱮᱠᱥᱚᱱ ᱮᱢ ᱠᱟᱛᱮ ᱛᱟᱨᱯᱚᱨᱮ ᱦᱚᱭᱛᱳ ᱨᱮᱯᱷᱟᱨ ᱠᱮᱫᱮᱭᱟ ᱥᱮᱬᱟ ᱦᱚᱥᱯᱤᱴᱟᱞ ᱨᱮ, ᱚᱱᱟ ᱤᱧᱡᱮᱠᱥᱚᱱ ᱠᱚᱫᱚ ᱚᱸᱰᱮ ᱦᱚᱸ ᱮᱵᱷᱮᱞᱮᱵᱮᱞ ᱦᱮᱱᱟᱜᱼᱟ᱾ ᱥᱚᱨᱠᱟᱨᱤ ᱦᱚᱥᱯᱤᱴᱟᱞ ᱨᱮ ᱢᱤᱱᱤᱢᱟᱢ ᱢᱤᱫᱴᱟᱝ ᱵᱮᱵᱚᱥᱛᱷᱟ ᱫᱚ ᱦᱮᱱᱟᱜᱼᱟ᱾ ᱴᱤᱠᱟᱹ ᱠᱚᱦᱚᱸ ᱧᱟᱢᱚᱜ ᱜᱮᱭᱟ? ᱴᱤᱠᱟᱹ ᱠᱚᱦᱚᱸ ᱧᱟᱢᱚᱜ ᱜᱮᱭᱟ᱾ ᱦᱮᱸ, ᱴᱤᱠᱟᱹ ᱠᱚᱦᱚᱸ ᱧᱟᱢᱚᱜ ᱜᱮᱭᱟ᱾ ᱯᱚᱨᱮ ᱡᱩᱫᱤ ᱵᱟᱲᱟᱵᱟᱹᱲᱛᱤ ᱦᱩᱭᱩᱜ ᱠᱷᱟᱱ ᱩᱱᱤ ᱦᱚᱲ ᱫᱚ ᱪᱮᱛᱟᱱ ᱦᱚᱥᱯᱤᱴᱟᱞ ᱥᱮᱫ ᱠᱚ ᱨᱮᱯᱷᱟᱨ ᱨᱮᱭᱟᱜ ᱥᱩᱡᱳᱜᱽ ᱫᱚ ᱧᱟᱢ ᱟᱠᱚ᱾ ᱰᱟᱠᱛᱟᱨ ᱜᱳᱨᱟᱝᱜᱚ ᱢᱟᱱᱰᱤ, ᱛᱮᱦᱮᱧ ᱥᱟᱱᱛᱟᱲᱤ ᱟᱠᱷᱲᱟ ᱨᱮᱢ ᱥᱮᱴᱮᱨ ᱞᱮᱱᱟ ᱟᱨ ᱮᱡᱽᱢᱟ ᱢᱮᱱᱮᱠ ᱦᱟᱸᱯᱟᱱᱤ ᱱᱤᱭᱟᱹ ᱟᱡᱟᱨ ᱵᱟᱵᱚᱫ ᱛᱮ ᱟᱹᱰᱤ ᱟᱭᱢᱟ ᱵᱟᱰᱟᱭ ᱡᱚᱝ ᱠᱟᱛᱷᱟ ᱠᱚᱢ ᱞᱟᱹᱭᱟᱫ ᱵᱚᱱᱟ᱾ ᱱᱤᱭᱟᱹ ᱠᱷᱟᱹᱛᱤᱨ ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱟᱸᱡᱚᱢ ᱠᱮᱫᱟ ᱵᱚᱱ ᱟᱯᱮ᱾ ᱫᱤᱥᱩᱣᱟᱹᱨᱤ ᱨᱮ ᱛᱤᱨᱞᱟᱹ ᱠᱚᱣᱟᱜ ᱥᱮᱱᱮᱞᱮᱫ ᱫᱚ ᱫᱤᱥᱚᱢ ᱨᱮᱭᱟᱜ ᱵᱷᱤᱛ ᱟᱨᱦᱚᱸᱭ ᱠᱮᱴᱮᱡᱟ᱾ ᱟᱢᱮᱢ ᱵᱟᱰᱟᱭᱟ, ᱵᱷᱟᱨᱚᱛ ᱨᱮᱭᱟᱜ ᱵᱟᱪᱷᱚᱱ ᱠᱚᱢᱤᱥᱚᱱ ᱛᱤᱨᱞᱟᱹ ᱠᱚ ᱞᱟᱹᱜᱤᱫ ᱛᱮ ᱵᱷᱳᱴ ᱦᱤᱞᱳᱜ ᱪᱮᱫ ᱪᱮᱫ ᱠᱷᱟᱥ ᱵᱚᱱᱫᱮᱡ ᱠᱚᱭ ᱫᱚᱦᱚ ᱟᱠᱟᱫᱼᱟ? ᱡᱚᱛᱚᱢ ᱵᱷᱳᱴ ᱟᱛᱟᱝ ᱛᱟᱞᱢᱟ ᱠᱚᱜᱮ ᱢᱤᱫ ᱛᱟᱞᱟ ᱚᱲᱟᱜ ᱨᱮ ᱵᱮᱱᱟᱣ ᱟᱠᱟᱱᱟ᱾ ᱵᱷᱤᱱᱟᱹᱛᱮ ᱴᱟᱺᱰᱤ ᱡᱚᱝ ᱚᱲᱟᱜ ᱵᱮᱱᱟᱣ ᱟᱠᱟᱱᱟ᱾ ᱧᱩ ᱫᱟᱜ ᱨᱮᱱᱟᱜ ᱱᱟᱯᱟᱭ ᱵᱚᱱᱫᱮᱡ ᱛᱟᱦᱮᱱᱟ᱾ ᱞᱟᱹᱠ ᱯᱩᱨᱩᱱᱚᱜ ᱢᱟᱨᱥᱟᱞ ᱨᱮᱱᱟᱜ ᱵᱚᱱᱫᱮᱡ ᱛᱟᱦᱮᱱᱟ᱾ ᱵᱷᱳᱴᱟᱨ ᱥᱚᱯᱚᱦᱚᱫ ᱛᱟᱞᱢᱟ ᱛᱟᱦᱮᱱᱟ᱾ ᱵᱷᱳᱴ ᱟᱛᱟᱝ ᱛᱟᱞᱢᱟ ᱠᱚᱨᱮ ᱛᱤᱨᱞᱟᱹ ᱠᱚ ᱞᱟᱹᱜᱤᱫ ᱛᱮ ᱵᱷᱤᱱᱟᱹᱛᱮ ᱞᱟᱭᱤᱱ ᱛᱟᱦᱮᱱᱟ᱾ ᱫᱮᱞᱟ, ᱛᱤᱨᱞᱟᱹ ᱠᱚ ᱞᱟᱦᱟ ᱦᱤᱡᱩᱜ ᱛᱮ ᱱᱤᱡᱮᱨᱟᱜ ᱵᱷᱳᱴ ᱟᱹᱭᱫᱟᱹᱨ ᱡᱚᱣᱟᱣ ᱛᱟᱵᱚᱱ ᱯᱮ᱾ ᱠᱚᱲᱟ ᱦᱚᱯᱚᱱ ᱟᱨ ᱠᱩᱲᱤ ᱦᱚᱯᱚᱱ ᱠᱚᱣᱟᱜ ᱥᱮᱱᱮᱞᱮᱫ ᱛᱟᱞᱟᱛᱮ ᱫᱤᱥᱩᱣᱟᱹᱨᱤ ᱯᱩᱨᱩᱱ ᱠᱚᱜ ᱢᱟ, ᱫᱤᱥᱩᱣᱟᱹᱨᱤ ᱫᱚ ᱠᱮᱴᱮᱡ ᱠᱚᱜ ᱢᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱟᱸᱡᱚᱢᱚᱜᱼᱟ ᱥᱟᱱᱛᱟᱲᱤ ᱛᱮ ᱨᱚᱵᱤᱱᱫᱨᱚᱱᱟᱛᱷ ᱥᱚᱝᱜᱤᱛ, ᱱᱚᱣᱟ ᱵᱟᱵᱚᱛ ᱛᱮ ᱥᱤᱠᱷᱟ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾